ᱫᱚ ᱥᱚᱨᱠᱟᱨ ᱫᱚ ᱧᱮᱞ ᱧᱟᱢ ᱠᱮᱜᱼᱟ ᱟᱵᱚ ᱴᱷᱮᱱ, ᱠᱟᱹᱨᱠᱷᱟᱱᱟ ᱚᱠᱟᱨᱤᱧ ᱵᱮᱱᱟᱣᱟ, ᱟᱹᱫᱤᱵᱟᱹᱥᱤ ᱠᱚ ᱚᱠᱟᱨᱮ ᱢᱮᱱᱟᱜ ᱠᱚᱣᱟ, ᱠᱷᱟᱫᱟᱱ ᱚᱠᱟᱨᱤᱧ ᱵᱮᱱᱟᱣᱟ, ᱟᱹᱫᱤᱵᱟᱹᱥᱤ ᱠᱚ ᱚᱠᱟᱨᱮ, ᱫᱷᱚᱨᱚᱢ ᱦᱚᱸ ᱡᱩᱲᱩ ᱦᱚᱸ ᱵᱟᱵᱚ ᱧᱟᱢ ᱟᱠᱟᱜᱼᱟ᱾ ᱚᱞ ᱪᱤᱠᱤ ᱦᱚᱸ ᱛᱮᱦᱮᱧ ᱡᱟᱦᱟᱸ ᱠᱚ ᱢᱮᱱᱮᱜᱼᱟ, ᱟᱵᱚ ᱜᱮᱵᱚ ᱯᱟᱲᱦᱟᱜ ᱠᱟᱱᱟ ᱴᱚᱞᱟ ᱨᱮᱜᱮ, ᱚᱱᱟ ᱡᱟᱦᱟᱸ ᱠᱮᱡᱤ ᱠᱷᱚᱱ ᱯᱤᱡᱤ ᱯᱟᱲᱦᱟᱜ ᱨᱮᱭᱟᱜ ᱠᱟᱛᱷᱟ, ᱚᱱᱟ ᱟᱹᱭᱫᱟᱹᱨᱤ ᱛᱮᱦᱮᱧ ᱫᱷᱟᱹᱨᱤᱡ ᱵᱟᱭ ᱧᱟᱢ ᱟᱠᱟᱱᱟ᱾ ᱥᱚᱨᱠᱟᱨ ᱠᱚᱫᱚ ᱫᱤᱱ ᱜᱮᱠᱚ ᱢᱮᱱᱮᱜᱼᱟ, ᱦᱚᱸ ᱯᱟᱲᱦᱟᱣ ᱦᱚᱪᱚ ᱯᱮᱭᱟᱞᱮ, ᱯᱟᱲᱦᱟᱣ ᱦᱚᱪᱚ ᱯᱮᱭᱟᱞᱮ, ᱫᱤᱱ ᱜᱮ ᱦᱟᱹᱠᱩ ᱦᱟᱹᱠᱩ ᱨᱚᱴᱮ, ᱪᱚᱯᱚ ᱡᱟᱱᱦᱟᱜ ᱯᱮ ᱟᱢᱲᱟ ᱴᱚᱴᱮ᱾ ᱵᱩᱡᱷᱟᱹᱣ? ᱡᱟᱦᱟᱸᱭ ᱥᱟᱱᱛᱟᱲ ᱢᱤᱫᱴᱟᱹᱜ ᱵᱚᱞ ᱮᱱᱮᱡ ᱞᱟᱠᱷ ᱞᱟᱠᱷ ᱴᱟᱠᱟ ᱛᱮ ᱠᱚᱨᱟᱣ ᱫᱟᱲᱮᱭᱟᱜ ᱠᱟᱱᱟᱭ, ᱩᱱᱤ ᱥᱟᱱᱛᱟᱲᱟᱜ ᱡᱩᱫᱤ ᱵᱚᱦᱚᱜ ᱮ ᱟᱹᱪᱩᱨ ᱨᱩᱣᱟᱹᱲᱟ, ᱪᱮ ᱫᱷᱚᱨᱚᱢ ᱞᱟᱹᱜᱤᱫ ᱱᱚᱣᱟ ᱴᱟᱠᱟᱧ ᱠᱷᱚᱨᱪᱚᱭᱟ, ᱮᱱᱠᱷᱟᱱ ᱡᱟᱦᱮᱨ ᱥᱩᱨᱚᱠᱠᱷᱟ ᱠᱟᱛᱮ ᱛᱟᱦᱮᱱᱟ ᱡᱚᱛᱚ ᱦᱚᱲᱟᱜ᱾ ᱯᱟᱹᱛᱭᱟᱹᱜ ᱠᱟᱱᱟ ᱪᱮ ᱯᱮ ᱵᱟᱝᱟ? ᱥᱚᱨᱚᱥᱚᱛᱤ ᱥᱤᱥᱩ ᱢᱚᱱᱫᱤᱨ ᱠᱚ ᱵᱮᱱᱟᱣ ᱟᱠᱟᱫ ᱫᱚ, ᱚᱱᱟ ᱫᱚ ᱯᱨᱟᱭᱵᱷᱮᱴ ᱛᱮᱜᱮ ᱪᱟᱹᱞᱩᱜ ᱠᱟᱱᱟ, ᱜᱚᱵᱷᱢᱮᱱᱴ ᱫᱚ ᱵᱟᱭ ᱵᱮᱱᱟᱣ ᱟᱠᱟᱫ ᱠᱚᱣᱟ᱾ ᱢᱟᱫᱽᱨᱟᱥᱟ ᱥᱠᱩᱞ ᱢᱮᱱᱟᱜᱼᱟ, ᱚᱱᱟ ᱜᱚᱵᱷᱢᱮᱱᱴ ᱫᱚ ᱵᱟᱭ ᱵᱮᱱᱟᱣ ᱟᱠᱟᱫ ᱠᱚᱣᱟ, ᱟᱠᱚ ᱛᱮᱜᱮ ᱠᱚ ᱵᱮᱱᱟᱣ ᱟᱠᱟᱫ᱾ ᱚᱱᱠᱟᱜᱮ ᱡᱟᱦᱟᱸ ᱠᱷᱨᱤᱥᱴᱤᱭᱟᱱ ᱠᱚ ᱢᱮᱱᱮᱫ ᱫᱚ, ᱩᱱᱠᱩ ᱚᱱᱟ ᱥᱮᱱᱴ ᱢᱮᱨᱤ ᱥᱠᱩᱞ ᱠᱚ, ᱤᱝᱞᱤᱥ ᱢᱤᱰᱤᱭᱟᱢ ᱥᱠᱩᱞ ᱠᱚ, ᱟᱠᱚ ᱛᱮᱜᱮ ᱠᱚ ᱵᱮᱱᱟᱣ ᱟᱠᱟᱫ᱾ ᱚᱠᱟ ᱞᱮᱠᱟ ᱠᱚ ᱵᱮᱱᱟᱣ ᱠᱮᱭᱟ? ᱱᱚᱜᱼᱚᱭ ᱡᱟᱦᱟᱸ ᱴᱟᱠᱟ ᱠᱚ ᱫᱚᱦᱚ ᱟᱠᱟᱫ ᱫᱚ ᱡᱩᱜᱽ ᱡᱟᱯᱟᱜ ᱠᱷᱚᱱ, ᱚᱱᱟ ᱴᱟᱠᱟ ᱛᱮᱜᱮ ᱚᱱᱟ ᱥᱠᱩᱞ ᱠᱚ ᱵᱮᱱᱟᱣ ᱟᱠᱟᱫᱼᱟ ᱟᱨ ᱚᱱᱟ ᱛᱮᱜᱮ ᱜᱤᱫᱽᱨᱟᱹ ᱯᱤᱫᱽᱨᱟᱹ ᱠᱚ ᱚᱞ ᱦᱚᱪᱚᱭᱮᱫ ᱠᱚᱣᱟ᱾ ᱵᱩᱡᱷᱟᱹᱣ ᱫᱟᱲᱮᱭᱟᱫᱼᱟ ᱯᱮ? ᱤᱠᱷᱟᱹᱱ ᱟᱵᱚ ᱫᱚ ᱪᱮᱫ ᱵᱚ ᱪᱮᱠᱟ ᱠᱮᱜᱼᱟ? ᱟᱯᱮ ᱫᱚ ᱵᱟᱹᱧ ᱫᱳᱥᱮᱫ ᱯᱮᱭᱟ, ᱟᱵᱚ, ᱤᱧ ᱦᱚᱸ ᱚᱱᱟ ᱵᱷᱤᱛᱨᱤ ᱨᱮ᱾ ᱚᱱᱟ ᱴᱟᱠᱟ ᱯᱩᱭᱥᱟᱹ ᱛᱮᱫᱚ ᱪᱮᱫ ᱵᱚ ᱪᱮᱠᱟ ᱠᱮᱜᱼᱟ? ᱯᱷᱩᱴᱵᱚᱞ ᱮᱱᱮᱡ ᱵᱚ ᱠᱚᱨᱟᱣ ᱠᱮᱜᱼᱟ᱾ ᱚᱱᱟ ᱴᱟᱠᱟ ᱯᱩᱭᱥᱟᱹ ᱛᱮᱫᱚ ᱪᱮᱫ ᱵᱚ ᱪᱮᱠᱟ ᱠᱮᱜᱼᱟ? ᱥᱤᱨᱯᱟᱹ ᱥᱳᱲᱮ ᱰᱤᱡᱮ ᱞᱟᱜᱽᱬᱮ ᱵᱚ ᱠᱚᱨᱟᱣ ᱠᱮᱜᱼᱟ᱾ ᱢᱤᱫᱴᱮᱱ ᱰᱨᱮᱥᱤᱝ ᱴᱮᱵᱩᱞ ᱨᱮᱭᱟᱜ ᱫᱟᱢ 5000 ᱠᱷᱚᱱ 10,000, ᱚᱱᱟ ᱵᱟᱲᱟᱭ ᱠᱟᱜ ᱯᱮ, 5000 ᱠᱷᱚᱱ ᱛᱤᱱ ᱦᱚᱸ ᱠᱚᱢ ᱫᱚ ᱵᱟᱝ ᱦᱩᱭᱩᱜᱼᱟ᱾ ᱩᱱᱤ ᱥᱟᱱᱛᱟᱲ ᱜᱮ ᱫᱩ ᱱᱟᱦᱟᱜ ᱱᱚᱣᱟ ᱡᱟᱹᱛᱤ ᱥᱟᱶᱛᱟ ᱞᱟᱹᱜᱤᱫ ᱠᱚᱭᱮ ᱢᱮ ᱡᱮ ᱢᱟᱹᱡᱷᱤ ᱰᱷᱩᱞᱟᱹ ᱨᱮ ᱱᱚᱜᱼᱚᱭ ᱢᱤᱫᱴᱮᱡ ᱮᱠᱟᱣᱩᱱᱴ ᱞᱮ ᱠᱷᱩᱞᱟᱹᱣ ᱟᱠᱟᱫ, ᱱᱚᱣᱟ ᱫᱚ ᱤᱧᱟᱹᱜ ᱦᱚᱸ ᱵᱟᱝ, ᱟᱢᱟᱜ ᱦᱚᱸ ᱵᱟᱝ, ᱡᱚᱛᱚ ᱦᱚᱲᱟᱜ ᱠᱟᱱᱟ, ᱱᱚᱰᱮ ᱮᱢᱚᱜ ᱢᱮ 5000, ᱵᱟᱭ ᱮᱢᱚᱜᱼᱟ᱾ ᱱᱚᱣᱟ ᱫᱚ ᱠᱚ ᱫᱩᱲᱩᱵ ᱟᱠᱟᱱᱟ᱾ ᱱᱚᱜᱼᱚᱭ ᱡᱟᱦᱟᱸ ᱡᱟᱹᱛᱤ ᱠᱷᱟᱹᱛᱤᱨ ᱛᱮ, ᱥᱟᱶᱛᱟ ᱠᱷᱟᱹᱛᱤᱨ ᱛᱮ, ᱚᱞ ᱪᱤᱠᱤ ᱠᱷᱟᱹᱛᱤᱨ ᱛᱮ, ᱫᱷᱚᱨᱚᱢ ᱠᱷᱟᱹᱛᱤᱨ ᱛᱮ ᱢᱤᱫᱴᱮᱡ ᱟᱹᱛᱩ ᱨᱤᱱ ᱦᱚᱲ ᱠᱚᱲᱟ ᱠᱩᱲᱤ ᱜᱤᱫᱽᱨᱟᱹ ᱯᱤᱫᱽᱨᱟᱹ ᱦᱟᱱᱛᱮ ᱵᱟᱠᱚ ᱫᱩᱲᱩᱵ ᱫᱟᱲᱮᱭᱟᱜᱼᱟ, ᱵᱟ ᱵᱟᱠᱚ ᱫᱩᱲᱩᱵ ᱟᱠᱟᱱᱟ᱾ ᱵᱩᱡᱷᱟᱹᱣ ᱠᱮᱜᱼᱟ ᱯᱮ? ᱪᱮᱫ ᱠᱚ ᱫᱟᱲᱮᱭᱟᱜᱼᱟ? ᱯᱤᱴᱷᱟᱹ ᱥᱚᱲᱮ ᱠᱚ ᱫᱟᱲᱮᱭᱟᱜᱼᱟ, ᱰᱤᱡᱮ ᱞᱟᱜᱽᱬᱮ ᱫᱚᱠᱚ ᱫᱟᱲᱮᱭᱟᱜᱼᱟ, ᱵᱚᱞ ᱮᱱᱮᱡ ᱫᱚᱠᱚ ᱫᱟᱲᱮᱭᱟᱜᱼᱟ᱾ ᱜᱟᱯᱟ ᱱᱮᱰᱟᱭ ᱢᱮ ᱫᱩ ᱱᱟᱦᱟᱜ ᱥᱤᱢ ᱛᱩᱯᱩᱫ ᱴᱟᱺᱰᱤ, ᱦᱚᱲ ᱵᱟᱢ ᱥᱟᱢᱴᱟᱣ ᱫᱟᱲᱮᱭᱟᱜᱼᱟ᱾ ᱪᱮᱫ ᱠᱚ ᱢᱮᱱᱟ? ᱥᱟᱰᱮ ᱛᱩᱢᱫᱟᱜ ᱨᱮᱥᱮ ᱨᱩᱨᱩ ᱫᱚ ᱥᱟᱱᱟᱢᱟ, ᱥᱟᱸᱜᱮ ᱠᱩᱲᱤ ᱨᱮᱥᱮ ᱮᱱᱮᱡ ᱥᱟᱱᱟᱢ᱾ ᱚᱱᱠᱟ ᱠᱚ ᱢᱮᱱᱟ ᱪᱮ? ᱮᱱᱮᱡ ᱥᱟᱱᱟ ᱡᱟᱸᱜᱟ, ᱥᱮᱨᱮᱧ ᱥᱟᱱᱟ ᱢᱚᱪᱟ, ᱟᱞᱚᱢ ᱢᱟᱱᱟᱧ ᱵᱟᱠᱷᱟᱱ ᱨᱟᱨᱟᱜ ᱥᱟᱱᱟᱧ, ᱱᱚᱝᱠᱟᱱᱟᱜ ᱠᱟᱛᱷᱟ ᱠᱚ ᱢᱮᱱᱟ ᱪᱮ? ᱟᱫᱚ ᱚᱱᱟᱛᱮ ᱟᱯᱱᱟᱨ ᱫᱚ ᱚᱱᱟ ᱯᱟᱹᱨᱠᱟᱹᱣ ᱦᱚᱲ ᱠᱟᱱᱟᱢ ᱪᱮ, ᱮᱱᱠᱷᱟᱱ ᱫᱚ ᱨᱚᱲ ᱧᱚᱜ ᱜᱮᱭᱟᱢ, ᱵᱩᱡᱷᱟᱹᱣᱮᱫᱼᱟ ᱪᱮ ᱯᱮ? ᱟᱨ ᱛᱤᱱ ᱡᱚᱦᱚᱜ ᱮᱢ ᱨᱚᱲᱟ? ᱥᱟᱸᱜᱮ ᱜᱟᱫᱮᱞ ᱨᱮ ᱦᱚᱲ ᱠᱚ ᱛᱟᱦᱮᱱ ᱠᱷᱟᱱ᱾ ᱵᱩᱡᱷᱟᱹᱣ ᱠᱮᱜᱼᱟ ᱛᱚᱯᱮ ᱚᱱᱟ ᱨᱮᱭᱟᱜ ᱢᱮᱱᱮᱛ ᱫᱚ? ᱵᱟᱠᱚ ᱛᱟᱦᱮᱱ ᱠᱷᱟᱱ, ᱩᱱᱤ ᱵᱟᱭ ᱥᱟᱰᱮ ᱠᱷᱟᱱ ᱫᱚ ᱚᱱᱟ ᱵᱟᱭ ᱨᱩᱨᱩ ᱥᱟᱱᱟᱢᱟ ᱪᱮ ᱛᱩᱢᱫᱟᱜ᱾ ᱵᱩᱡᱷᱟᱹᱣᱮᱫᱼᱟ ᱛᱚᱯᱮ? ᱟᱨ ᱤᱧ ᱡᱟᱦᱟᱸ ᱠᱟᱛᱷᱟᱧ ᱞᱟᱹᱭᱟ, ᱚᱱᱟ ᱫᱚ ᱟᱯᱮ ᱠᱚ ᱞᱟᱹᱜᱤᱫ ᱛᱮᱫᱚ ᱥᱤᱨᱜᱟᱹᱫ ᱜᱮᱭᱟ᱾ ᱥᱤᱨᱜᱟᱹᱫ ᱜᱮᱭᱟ ᱢᱟᱱᱮ ᱩᱞᱴᱟᱹ ᱜᱮᱭᱟ ᱱᱟᱦᱟᱜ᱾ ᱟᱯᱮ ᱪᱮᱫ ᱯᱮ ᱵᱩᱡᱷᱟᱹᱣ ᱠᱟᱱᱟ, ᱪᱮᱫ ᱯᱮ ᱠᱟᱹᱢᱤ ᱠᱟᱱᱟ, ᱤᱧ ᱫᱚ ᱱᱟᱦᱟᱜ ᱚᱱᱟ ᱫᱚ ᱩᱞᱴᱟᱹ ᱫᱷᱟᱨᱟ ᱜᱤᱧ ᱞᱟᱹᱭᱟ᱾ ᱚᱱᱟᱛᱮ ᱵᱩᱡᱷᱟᱹᱣ ᱨᱮ ᱱᱟᱦᱟᱜ ᱠᱟᱹᱴᱤᱡ ᱟᱸᱴ ᱫᱷᱟᱨᱟ ᱱᱟᱦᱟᱜ ᱯᱮ ᱵᱩᱡᱷᱟᱹᱣᱟ, ᱟᱭᱳ ᱠᱚᱦᱚᱸ, ᱵᱟᱵᱟ ᱠᱚᱦᱚᱸ᱾ ᱟᱨ ᱛᱟᱭᱚᱢ ᱛᱮ ᱫᱟᱨᱟᱢ ᱱᱟᱦᱟᱜ ᱚᱱᱟ ᱵᱚ ᱜᱟᱞᱢᱟᱨᱟᱜᱼᱟ, ᱵᱩᱡᱷᱟᱹᱣ? ᱮᱱᱟᱝ ᱨᱮᱜᱮ ᱟᱞᱮ ᱫᱚᱞᱮ ᱦᱟᱹᱴᱤᱧ ᱟᱠᱟᱜᱼᱟ᱾ ᱢᱤᱫ ᱦᱚᱲ ᱫᱚ ᱥᱟᱶᱛᱟ ᱠᱟᱛᱷᱟᱭ ᱞᱟᱹᱭᱟ, ᱢᱤᱫ ᱦᱚᱲ ᱫᱚ ᱚᱞᱪᱤᱠᱤ ᱠᱟᱛᱷᱟᱭ ᱞᱟᱹᱭᱟ, ᱤᱧ ᱫᱚ ᱯᱟᱨᱟᱵᱽ ᱯᱩᱱᱟᱹᱭ ᱠᱟᱛᱷᱟ ᱠᱚᱠᱚ ᱞᱟᱹᱭ ᱧᱚᱜ ᱦᱚᱪᱚᱧᱟ ᱢᱩᱪᱟᱹᱫ ᱨᱮ᱾ ᱱᱚᱣᱟ ᱠᱟᱛᱷᱟ ᱮᱱᱟᱝ ᱨᱮᱜᱮ ᱠᱚ ᱞᱟᱹᱭ ᱟᱠᱟᱜᱼᱟ, ᱪᱮ ᱵᱟᱝᱟ? ᱦᱮᱸ? ᱟᱫᱚ ᱚᱱᱟᱛᱮ ᱡᱚᱠᱷᱚᱱ ᱤᱧ ᱯᱟᱨᱟᱵᱽ ᱯᱩᱱᱟᱹᱭ ᱠᱟᱛᱷᱟ ᱠᱚᱧ ᱞᱟᱹᱭᱟ, ᱚᱱᱟ ᱫᱚ ᱟᱯᱮ ᱡᱟᱦᱟᱸ ᱯᱮ ᱯᱟᱹᱨᱠᱟᱹᱣ ᱟᱠᱟᱱ ᱫᱚ, ᱟᱯᱮ ᱡᱟᱦᱟᱸ ᱯᱮ ᱯᱚᱦᱚᱴ ᱟᱠᱟᱱ ᱫᱚ, ᱚᱱᱟ ᱠᱷᱚᱱ ᱠᱟᱹᱴᱤᱡ ᱵᱷᱮᱜᱟᱨ ᱫᱷᱟᱨᱟᱧ ᱞᱟᱹᱭᱟ᱾ ᱵᱷᱮᱜᱟᱨ ᱫᱷᱟᱨᱟᱧ ᱞᱟᱹᱭ ᱠᱷᱟᱱ ᱥᱤᱨᱜᱟᱹᱫ ᱜᱮᱯᱮ ᱵᱩᱡᱷᱟᱹᱣᱟ ᱪᱮ ᱵᱟᱝ? ᱦᱮᱸ, ᱩᱞᱴᱟᱹ ᱜᱮᱯᱮ ᱵᱩᱡᱷᱟᱹᱣᱟ᱾ ᱦᱮᱸ ᱪᱮ? ᱛᱚ ᱩᱞᱴᱟᱹ ᱜᱮ ᱵᱩᱡᱷᱟᱹᱜ ᱨᱮᱦᱚᱸ ᱜᱮ, ᱩᱞᱴᱟᱹ ᱛᱤᱧ ᱨᱚᱲᱟ, ᱦᱚᱲ ᱦᱚᱸᱠᱚ ᱟᱹᱲᱤᱥᱟᱜᱼᱟ, ᱱᱩᱭ ᱵᱟᱝ ᱡᱩᱛᱟᱹᱭ ᱨᱚᱲ ᱠᱟᱱᱟ ᱢᱮᱱᱛᱮ᱾ ᱮᱱᱛᱮ ᱨᱮᱦᱚᱸ ᱦᱚᱲ ᱠᱚ ᱱᱮᱣᱛᱟᱧᱟ᱾ ᱵᱩᱡᱷᱟᱹᱣᱮᱫᱼᱟ ᱛᱚᱯᱮ? ᱪᱮᱫᱟᱜ ᱵᱟᱵᱚ ᱫᱩᱲᱩᱵ ᱠᱟᱱᱟ? ᱛᱮᱦᱮᱧ ᱫᱚᱵᱚ ᱜᱟᱞᱢᱟᱨᱟᱜᱼᱟ, ᱢᱤᱢᱤᱫᱴᱮᱡ ᱛᱮᱵᱚ ᱜᱟᱞᱢᱟᱨᱟᱜᱼᱟ᱾ ᱟᱞᱚᱯᱮ ᱵᱷᱟᱹᱵᱤᱭᱟ ᱟᱯᱮ ᱜᱮ ᱵᱟᱯᱮ ᱫᱩᱲᱩᱵ ᱠᱟᱱᱟ᱾ ᱱᱚᱣᱟ ᱢᱟᱲᱟᱝ ᱨᱮ ᱟᱭᱳ ᱠᱚ ᱱᱚᱝᱠᱟ ᱯᱮ ᱫᱩᱲᱩᱵ ᱟᱠᱟᱱᱟ? ᱢᱤᱫ ᱫᱷᱟᱣ ᱯᱟᱞᱮ ᱯᱮ ᱫᱩᱲᱩᱵ ᱟᱠᱟᱱᱟ, ᱱᱩᱠᱤᱱ ᱵᱟᱹᱵᱩ ᱛᱟᱹᱠᱤᱱ ᱠᱤᱱ ᱢᱮᱱᱟ᱾ ᱢᱤᱫ ᱫᱷᱟᱣ ᱯᱮ ᱫᱩᱲᱩᱵ ᱟᱠᱟᱱᱟ ᱪᱮ ᱟᱨ ᱢᱟᱲᱟᱝ ᱦᱚᱸᱯᱮ ᱫᱩᱲᱩᱵ ᱟᱠᱟᱱᱟ? ᱢᱤᱫ ᱫᱷᱟᱣ ᱜᱮᱯᱮ ᱫᱩᱲᱩᱵ᱾ ᱟᱯᱮ ᱫᱚ ᱦᱟᱸᱜ ᱱᱚᱣᱟ ᱫᱚ ᱵᱟᱨ ᱫᱷᱟᱣ ᱯᱮ ᱫᱩᱲᱩᱵ ᱟᱠᱟᱱᱟ᱾ ᱵᱟᱲᱟᱭ ᱯᱮ, ᱟᱵᱚᱨᱮᱱ ᱦᱚᱲ ᱢᱤᱫ ᱫᱷᱟᱣ ᱦᱚᱸ ᱟᱹᱣᱨᱤ ᱠᱚ ᱫᱩᱲᱩᱵᱼᱟ᱾ ᱪᱮᱫ ᱤᱧ ᱢᱮᱱ ᱠᱮᱜᱼᱟ? ᱢᱤᱫ ᱫᱷᱟᱣ ᱦᱚᱸ ᱢᱤᱫᱴᱟᱝ ᱟᱹᱛᱩ ᱨᱮ ᱟᱹᱣᱨᱤ ᱠᱚ ᱫᱩᱲᱩᱵᱼᱟ᱾ ᱚᱱᱟ ᱢᱟ ᱟᱯᱮ ᱢᱟ ᱵᱟᱨ ᱫᱷᱟᱣ ᱯᱮ ᱫᱩᱲᱩᱵ ᱮᱱᱟ᱾ ᱪᱮᱫᱟᱜ ᱤᱧ ᱞᱟᱹᱭᱮᱜᱼᱟ ᱱᱚᱣᱟ ᱠᱚ? ᱟᱞᱮ ᱚᱱᱟᱛᱮ ᱱᱟᱦᱟᱜ ᱞᱮ ᱞᱟᱹᱭ ᱟᱠᱚ ᱜᱮᱭᱟ᱾ ᱤᱧ ᱡᱟᱦᱟᱸ ᱨᱮᱠᱚ ᱱᱮᱣᱛᱟᱧᱟ, ᱚᱸᱰᱮ ᱫᱚ ᱢᱤᱫᱴᱟᱹᱜ ᱜᱮ ᱠᱟᱛᱷᱟᱧ ᱫᱚᱦᱚᱭᱟ᱾ ᱡᱩᱫᱤ ᱠᱩᱲᱤ ᱠᱚᱲᱟ ᱯᱮ ᱫᱩᱲᱩᱵᱼᱟ, ᱜᱤᱫᱽᱨᱟᱹ ᱯᱤᱫᱽᱨᱟᱹ ᱦᱟᱲᱟᱢ ᱵᱩᱲᱦᱤ ᱯᱮ ᱫᱩᱲᱩᱵᱼᱟ, ᱮᱱᱠᱷᱟᱱ ᱫᱚᱧ ᱥᱮᱱᱚᱜᱼᱟ, ᱟᱨ ᱵᱟᱝᱠᱷᱟᱱ ᱫᱚ ᱵᱟᱹᱧ ᱥᱮᱱᱚᱜᱼᱟ᱾ ᱟᱨ ᱱᱚᱰᱮ ᱦᱚᱸ ᱱᱤᱢᱟᱹᱧ ᱠᱩᱞᱤ ᱞᱮᱫᱮ ᱜᱮᱭᱟ, ᱡᱩᱫᱤ ᱠᱩᱲᱤ ᱠᱚᱲᱟ ᱜᱤᱫᱽᱨᱟᱹ ᱯᱤᱫᱽᱨᱟᱹ ᱠᱚ ᱫᱩᱲᱩᱵᱼᱟ, ᱮᱱᱠᱷᱟᱱ ᱫᱚᱧ ᱥᱮᱱᱚᱜᱼᱟ, ᱟᱨ ᱵᱟᱝᱠᱷᱟᱱ ᱫᱚ ᱵᱟᱹᱧ ᱥᱮᱱᱚᱜᱼᱟ᱾ ᱡᱩᱫᱤ ᱩᱱᱠᱩ ᱦᱟᱲᱟᱢ ᱦᱚᱲ ᱜᱮᱠᱚ ᱫᱩᱲᱩᱵᱼᱟ, ᱠᱚᱲᱟ ᱦᱚᱲ ᱜᱮ, ᱩᱱᱠᱩ ᱢᱟ ᱤᱧ ᱠᱷᱚᱱ ᱵᱤᱥᱛᱤ ᱠᱚ ᱵᱟᱲᱟᱭᱟ, ᱮᱱᱠᱷᱟᱱ ᱩᱱᱠᱩ ᱛᱟᱞᱟᱨᱮ ᱪᱮᱫ ᱠᱟᱛᱷᱟᱧ ᱫᱚᱦᱚᱭᱟ? ᱢᱟᱱᱮ ᱤᱧ ᱠᱷᱚᱱ ᱵᱤᱥᱛᱤ ᱠᱚ ᱵᱟᱲᱟᱭᱟ, ᱮᱱᱠᱷᱟᱱ ᱚᱠᱚᱭ ᱠᱚ ᱛᱟᱞᱟᱨᱤᱧ ᱫᱚᱦᱚᱭᱟ? ᱱᱚᱜᱼᱚ ᱱᱚᱝᱠᱟᱱ ᱜᱤᱫᱽᱨᱟᱹ ᱠᱚ, ᱟᱭᱳ ᱦᱚᱲ ᱠᱚ ᱡᱟᱦᱟᱸᱭ ᱠᱚ ᱵᱟᱠᱚ ᱵᱟᱲᱟᱭ ᱠᱟᱜᱼᱟ, ᱩᱱᱠᱩ ᱛᱟᱞᱟᱨᱮ ᱠᱤᱪᱷᱩ ᱠᱟᱛᱷᱟᱧ ᱫᱚᱦᱚᱭᱟ᱾ ᱱᱚᱣᱟ ᱦᱩᱭᱩᱜ ᱠᱟᱱᱟ ᱤᱧᱟᱹᱜ ᱩᱫᱽᱫᱮᱥᱥᱚ ᱫᱚ᱾ ᱡᱚᱠᱷᱚᱱ ᱱᱚᱜᱼᱚ ᱱᱚᱝᱠᱟ ᱠᱚ ᱱᱮᱣᱛᱟᱧᱟ, ᱟᱫᱚ ᱱᱚᱜᱼᱚ ᱱᱚᱣᱟ ᱠᱟᱛᱷᱟ ᱜᱤᱧ ᱢᱮᱱ ᱠᱷᱟᱱ ᱫᱚ, ᱛᱟᱭᱚᱢ ᱫᱚᱠᱚ ᱛᱷᱤᱨᱚᱜᱼᱟ᱾ ᱵᱩᱡᱷᱟᱹᱣ ᱠᱮᱜᱼᱟ ᱪᱮ ᱯᱮ ᱵᱟᱝᱟ? ᱪᱮᱫᱟᱜ ᱠᱚ ᱛᱷᱤᱨ ᱮᱱᱟ? ᱵᱟᱠᱚ ᱫᱩᱲᱩᱵ ᱫᱟᱲᱮᱭᱟᱜᱼᱟ᱾ ᱱᱚᱝᱠᱟ ᱢᱤᱫᱴᱟᱝ ᱟᱵᱚ ᱱᱤᱭᱟᱹ ᱴᱷᱟᱹᱠᱩᱨ ᱢᱩᱸᱰᱟᱹ ᱠᱚᱨᱚᱧᱡᱤᱭᱟᱹ ᱠᱷᱚᱱ ᱱᱮᱛᱮ ᱜᱮ ᱡᱟᱦᱟᱸ ᱵᱚ ᱫᱩᱲᱩᱵ ᱫᱟᱲᱮᱭᱟᱜ ᱠᱟᱱᱟ, ᱠᱚᱨᱚᱧᱡᱤᱭᱟᱹ ᱠᱷᱚᱱ ᱦᱟᱱᱛᱮ ᱯᱟᱨᱚᱢᱚᱜ ᱯᱮ, ᱢᱤᱫᱴᱟᱝ ᱟᱹᱛᱩ ᱨᱮ ᱥᱟᱱᱛᱟᱲ ᱵᱟᱠᱚ ᱫᱩᱲᱩᱵ ᱫᱟᱲᱮᱭᱟᱜᱼᱟ, ᱵᱟᱠᱚ ᱫᱩᱲᱩᱵ ᱟᱠᱟᱱᱟ᱾ ᱱᱚᱣᱟ ᱯᱮ ᱯᱟᱹᱛᱭᱟᱹᱜ ᱠᱟᱱᱟ ᱪᱮ ᱵᱟᱝ? ᱚᱠᱟ ᱠᱷᱟᱹᱛᱤᱨ ᱵᱟᱠᱚ ᱫᱩᱲᱩᱵ ᱟᱠᱟᱱᱟ? ᱱᱚᱜᱼᱚᱭ ᱡᱟᱦᱟᱸ ᱡᱟᱹᱛᱤ ᱠᱷᱟᱹᱛᱤᱨ ᱛᱮ, ᱥᱟᱶᱛᱟ ᱠᱷᱟᱹᱛᱤᱨ ᱛᱮ, ᱚᱞ ᱪᱤᱠᱤ ᱠᱷᱟᱹᱛᱤᱨ ᱛᱮ, ᱫᱷᱚᱨᱚᱢ ᱠᱷᱟᱹᱛᱤᱨ ᱛᱮ ᱢᱤᱫᱴᱟᱝ ᱟᱹᱛᱩ ᱨᱤᱱ ᱦᱚᱲ, ᱠᱚᱲᱟ ᱠᱩᱲᱤ, ᱜᱤᱫᱽᱨᱟᱹ ᱯᱤᱫᱽᱨᱟᱹ ᱦᱟᱱᱛᱮ ᱵᱟᱠᱚ ᱫᱩᱲᱩᱵ ᱫᱟᱲᱮᱭᱟᱜᱼᱟ, ᱵᱟ ᱵᱟᱠᱚ ᱫᱩᱲᱩᱵ ᱟᱠᱟᱱᱟ᱾ ᱵᱩᱡᱷᱟᱹᱣ ᱠᱮᱜᱼᱟ ᱯᱮ? ᱪᱮᱫ ᱠᱚ ᱫᱟᱲᱮᱭᱟᱜᱼᱟ? ᱥᱤᱨᱯᱷᱟᱹ ᱥᱚᱲᱮ ᱠᱚ ᱫᱟᱲᱮᱭᱟᱜᱼᱟ, ᱰᱤᱡᱮ ᱞᱟᱜᱽᱬᱮ ᱫᱚᱠᱚ ᱫᱟᱲᱮᱭᱟᱜᱼᱟ, ᱵᱚᱞ ᱮᱱᱮᱡ ᱫᱚᱠᱚ ᱫᱟᱲᱮᱭᱟᱜᱼᱟ᱾ ᱜᱟᱯᱟ ᱱᱮᱰᱟᱭ ᱢᱮ ᱫᱩ ᱱᱟᱦᱟᱜ ᱥᱤᱢ ᱛᱩᱯᱩᱫ ᱛᱟᱹᱱᱤᱡ ᱦᱚᱲ ᱵᱟᱢ ᱥᱟᱢᱴᱟᱣ ᱫᱟᱲᱮᱭᱟᱠᱚᱣᱟ᱾ ᱮᱲᱮ ᱠᱟᱛᱷᱟᱧ ᱢᱮᱱᱮᱫᱼᱟ ᱯᱟᱪᱷᱮ? ᱜᱟᱯᱟ ᱫᱚ ᱱᱟᱦᱟᱜ ᱠᱚ ᱱᱮᱰᱟᱭ ᱢᱟ ᱚᱱᱛᱮ ᱨᱮ ᱵᱟᱨᱭᱟ ᱠᱩᱲᱤ ᱠᱚᱲᱟ ᱩᱱᱠᱤᱱ ᱪᱮᱫ ᱪᱚᱝ ᱪᱷᱟᱯᱟᱰᱟᱣ ᱦᱩᱭᱩᱜ ᱠᱟᱱᱟ᱾ ᱵᱟᱢ ᱥᱟᱢᱵᱲᱟᱣ ᱠᱚᱣᱟ ᱚᱸᱰᱮ ᱵᱤᱱ ᱜᱤᱨᱟᱹᱛᱮ, ᱢᱟᱱᱮ ᱚᱠᱚᱭ ᱚᱠᱟ ᱥᱮᱫ ᱠᱷᱚᱱ ᱠᱚ ᱦᱮᱡ ᱠᱚᱜᱼᱟ, ᱢᱟᱱᱮ ᱦᱚᱲ ᱵᱟᱢ ᱫᱩᱲᱩᱵ ᱫᱟᱲᱮᱭᱟᱠᱚᱣᱟ, ᱟᱴᱮᱫ ᱵᱟᱢ ᱮᱢ ᱫᱟᱲᱮᱭᱟᱜᱼᱟ᱾ ᱯᱟᱹᱛᱭᱟᱹᱜ ᱠᱟᱱᱟ ᱪᱮ ᱵᱟᱝ? ᱟᱨ ᱯᱟᱞᱮ ᱟᱯᱮ ᱫᱚᱯᱮ ᱧᱮᱞ ᱟᱠᱟᱫ ᱜᱮᱭᱟ, ᱞᱚᱵᱚ ᱦᱟᱸᱥᱫᱟ ᱟᱨ ᱪᱤᱞᱤ ᱢᱟᱱᱫᱚ ᱤᱭᱟᱹ ᱚᱸᱰᱮ ᱫᱩᱲᱩᱵ ᱞᱟᱹᱜᱤᱫ ᱴᱮᱱᱴ ᱠᱚᱦᱚᱸ ᱵᱟᱠᱚ ᱵᱮᱱᱟᱣ ᱫᱟᱲᱮᱭᱟᱫᱼᱟ᱾ ᱵᱮᱱᱟᱣ ᱫᱟᱲᱮᱭᱟᱫᱼᱟ ᱠᱚ? ᱤᱠᱷᱟᱹᱱ ᱛᱮᱦᱮᱧ ᱧᱮᱞ ᱯᱮ, ᱢᱤᱫᱴᱟᱹ ᱟᱹᱛᱩ ᱨᱮ, ᱪᱮᱫ ᱤᱧ ᱢᱮᱱ ᱠᱮᱜᱼᱟ? ᱢᱤᱫᱴᱟᱹ ᱟᱹᱛᱩ ᱨᱮ ᱟᱠᱚ ᱟᱹᱛᱩ ᱨᱤᱱ ᱦᱚᱲ ᱜᱮ, ᱟᱹᱰᱤ ᱡᱷᱟᱹᱞ ᱫᱚ ᱵᱟᱝᱟ, ᱤᱧ ᱯᱟᱞᱮᱧ ᱨᱚᱲ ᱠᱷᱟᱱ ᱫᱚ ᱚᱱᱟ ᱚᱲᱟᱜ ᱠᱚ ᱟᱸᱡᱚᱢᱚᱜᱼᱟ, ᱩᱱᱠᱩ ᱵᱟᱠᱚ ᱥᱮᱴᱮᱨ ᱫᱟᱲᱮᱭᱟᱠᱟᱫᱼᱟ᱾ ᱱᱩᱠᱩ ᱟᱭᱳ ᱦᱚᱲ ᱠᱚᱠᱚ ᱢᱮᱱᱮᱫ, ᱤᱧ ᱟᱸᱡᱚᱢᱮᱫ ᱜᱮᱭᱟ, ᱦᱚᱲ ᱫᱚ ᱢᱮᱱᱟᱜ ᱠᱚᱜᱮᱭᱟ, ᱵᱟᱠᱚ ᱦᱮᱡ ᱟᱠᱟᱱᱟ᱾ ᱢᱟᱲᱟᱝ ᱡᱚᱠᱷᱚᱱ 60 ᱡᱚᱱ ᱯᱮ ᱫᱩᱲᱩᱵ ᱞᱮᱱᱟ, ᱛᱮᱦᱮᱧ ᱛᱤᱱᱟᱹᱜ ᱦᱚᱲ ᱯᱮ ᱫᱩᱲᱩᱵ ᱟᱠᱟᱱᱟ ᱵᱟᱲᱟᱭ ᱯᱮ? 35 ᱡᱚᱱ ᱯᱮ ᱫᱩᱲᱩᱵ ᱟᱠᱟᱱᱟ᱾ ᱦᱳᱭ, ᱟᱵᱚ ᱠᱚ ᱢᱮᱥᱟ ᱱᱟᱦᱟᱜ 35 ᱡᱚᱱ ᱯᱮ ᱫᱩᱲᱩᱵ ᱟᱠᱟᱱᱟ᱾ ᱮᱱᱠᱷᱟᱱ ᱟᱨ 35 ᱡᱚᱱ ᱥᱤᱨᱯᱟᱹ ᱥᱳᱲᱮ ᱠᱚ ᱪᱟᱞᱟᱣ ᱟᱠᱟᱱᱟ? ᱢᱚᱴᱮ ᱵᱟᱝᱟ, ᱢᱚᱴᱮ ᱵᱟᱝᱟ᱾ ᱪᱟᱞᱟᱣ ᱟᱠᱟᱱᱟ ᱠᱚ 10-20 ᱡᱚᱱ, ᱩᱱᱟᱹᱜ ᱦᱚᱸ ᱵᱟᱝᱟ᱾ ᱮᱱᱠᱷᱟᱱ ᱫᱚ ᱟᱯᱮ ᱛᱮᱜᱮ, ᱟᱯᱮ ᱜᱮ ᱱᱟᱦᱟᱜ ᱯᱮ ᱮᱲᱮᱜ ᱠᱟᱱᱟ, ᱤᱧ ᱫᱚ ᱵᱟᱹᱧ ᱮᱲᱮᱜ ᱠᱟᱱᱟ᱾ ᱠᱟᱛᱷᱟ ᱯᱮ ᱵᱩᱡᱷᱟᱹᱣᱮᱫᱼᱟ? ᱮᱱᱠᱷᱟᱱ ᱱᱚᱜᱼᱚ ᱱᱚᱰᱮ ᱜᱮ ᱯᱚᱨᱚᱠᱚᱜ ᱠᱟᱱᱟ᱾ ᱦᱟᱹᱱᱠᱩᱣᱟᱜ ᱢᱟᱧ ᱢᱮᱱ ᱠᱮᱜᱼᱟ ᱵᱟᱠᱚ ᱫᱩᱲᱩᱵ ᱫᱟᱲᱮᱭᱟᱜᱼᱟ, ᱡᱟᱦᱟᱸᱭ ᱵᱟᱦᱨᱮ ᱨᱮ ᱡᱟᱦᱟᱸᱭ ᱵᱟᱠᱚ ᱫᱩᱲᱩᱵ ᱟᱠᱟᱱᱟ, ᱟᱯᱮ ᱦᱚᱸ ᱵᱟᱯᱮ ᱫᱩᱲᱩᱵ ᱫᱟᱲᱮᱭᱟᱜᱼᱟ᱾ ᱱᱚᱣᱟ ᱯᱮ ᱯᱩᱥᱴᱟᱹᱜ ᱠᱟᱱᱟ ᱪᱮ ᱵᱟᱝᱟ? ᱦᱮᱸ? ᱟᱯᱮ ᱦᱚᱸ ᱵᱟᱯᱮ ᱫᱩᱲᱩᱵ ᱫᱟᱲᱮᱭᱟᱜᱼᱟ, ᱱᱚᱣᱟ ᱯᱮ ᱯᱩᱥᱴᱟᱹᱜ ᱠᱟᱱᱟ ᱪᱮ ᱵᱟᱝᱟ? ᱟᱨ ᱫᱚᱲᱦᱟ ᱫᱚ ᱤᱫᱩ 10 ᱦᱚᱲ ᱜᱟᱱ ᱯᱮ ᱫᱩᱲᱩᱵ ᱮᱱᱟ᱾ ᱟᱨ ᱡᱩᱫᱤ ᱱᱚᱜᱼᱚ ᱱᱚᱝᱠᱟ ᱵᱚ ᱫᱩᱲᱩᱵᱼᱟ 10 ᱦᱚᱲ, ᱟᱨ ᱢᱤᱫ ᱫᱷᱟᱣ ᱛᱮᱫᱚ ᱢᱚᱬᱮ ᱦᱚᱲ, ᱩᱱᱠᱩ ᱡᱟᱦᱟᱸ ᱢᱟᱹᱡᱷᱤ ᱢᱚᱬᱮ ᱦᱚᱲ ᱵᱚ ᱢᱮᱱᱟ, ᱤᱱᱟᱹᱜ ᱜᱮ ᱱᱚᱣᱟ ᱡᱟᱹᱛᱤ ᱥᱟᱶᱛᱟ ᱵᱟᱭ ᱫᱩᱜ ᱫᱚᱦᱚᱜᱼᱟ᱾ ᱱᱩᱠᱩ ᱡᱟᱦᱟᱸ ᱠᱚᱲᱟ ᱠᱚᱠᱚ ᱞᱟᱹᱭᱮᱫ ᱫᱚ, ᱱᱚᱝᱠᱟ ᱫᱩᱲᱩᱵ ᱠᱟᱛᱮ ᱟᱹᱛᱩ ᱴᱚᱞᱟ ᱪᱟᱞᱟᱜᱼᱟ ᱪᱮ ᱵᱟᱠᱷᱟᱱ ᱞᱟᱦᱟᱱᱛᱤ ᱫᱟᱲᱮᱭᱟᱜᱼᱟ ᱵᱚ, ᱚᱱᱟ ᱠᱟᱹᱢᱤ ᱚᱦᱚᱣᱟᱱ ᱜᱮ ᱦᱩᱭᱩᱜᱼᱟ᱾ ᱠᱟᱛᱷᱟ ᱯᱮ ᱵᱩᱡᱷᱟᱹᱣ ᱠᱮᱜᱼᱟ? ᱟᱫᱚ ᱱᱚᱣᱟ ᱠᱷᱟᱹᱛᱤᱨ ᱛᱮᱧ ᱢᱮᱱᱟ, ᱮᱴᱟᱜ ᱡᱟᱹᱛ ᱠᱚᱵᱚ ᱧᱮᱞ ᱠᱚᱣᱟ, ᱞᱟᱹᱭᱮᱫ ᱜᱮᱭᱟ ᱪᱮ ᱠᱚ ᱟᱵᱚ ᱵᱟᱵᱚ ᱞᱟᱦᱟ ᱫᱟᱲᱮᱭᱟᱜ ᱠᱟᱱᱟ᱾ ᱮᱴᱟᱜ ᱡᱟᱹᱛ ᱠᱚᱵᱚ ᱧᱮᱞ ᱠᱚᱣᱟ, ᱮᱴᱟᱜ ᱡᱟᱹᱛ ᱠᱚ ᱢᱟᱱᱮ ᱱᱚᱣᱟ ᱥᱩᱨ ᱠᱚᱨᱮ ᱚᱱᱠᱟ ᱧᱩᱛᱩᱢ ᱟᱛᱮ ᱫᱚ ᱵᱟᱵᱚ ᱞᱟᱹᱭᱟ, ᱴᱷᱤᱠᱟᱹᱭᱮᱫ ᱜᱮᱭᱟ ᱱᱟᱦᱟᱜ ᱯᱮ ᱥᱩᱨ ᱠᱚᱨᱮ ᱡᱟᱦᱟᱸᱭ ᱠᱚ ᱢᱮᱱᱟᱜ ᱠᱚᱣᱟ᱾ ᱟᱵᱚ ᱥᱟᱱᱛᱟᱲ ᱦᱚᱸ ᱡᱟᱦᱟᱸᱭ ᱠᱚ ᱫᱷᱚᱨᱚᱢ ᱯᱮ ᱯᱚᱨᱤᱵᱚᱨᱛᱚᱱ ᱟᱠᱟᱫ ᱛᱟᱵᱚ, ᱠᱷᱨᱤᱥᱴᱤᱭᱟᱱ ᱠᱚ ᱟᱠᱟᱱᱟ ᱠᱚ ᱥᱟᱱᱛᱟᱲ ᱯᱮ ᱵᱟᱲᱟᱭ ᱟᱠᱟᱫᱼᱟ ᱱᱚᱣᱟ ᱮᱞᱟᱠᱟ ᱨᱮ? ᱵᱟᱝ, ᱡᱟᱦᱟᱸ ᱟᱹᱛᱩ ᱨᱮᱜᱮ, ᱚᱱᱠᱟ ᱫᱚ ᱵᱟᱵᱚ ᱢᱮᱱᱟ᱾ ᱩᱱᱠᱩ ᱯᱮ ᱵᱟᱲᱟᱭᱟ ᱪᱮ ᱵᱟᱝᱟ ᱢᱤᱫ ᱦᱟᱴ ᱨᱮ ᱦᱟᱴ ᱠᱚ ᱫᱩᱲᱩᱵᱼᱟ? ᱡᱩᱫᱤ ᱩᱱᱠᱩ ᱠᱚ ᱫᱩᱲᱩᱵ ᱫᱟ, ᱪᱮᱫᱟᱜ ᱠᱚ ᱫᱩᱲᱩᱵ ᱠᱟᱱᱟ ᱯᱮ ᱵᱟᱲᱟᱭᱟ? ᱟᱠᱚᱣᱟᱜ ᱡᱟᱹᱛᱤ, ᱫᱷᱚᱨᱚᱢ, ᱥᱟᱶᱛᱟ ᱞᱟᱦᱟᱭ ᱞᱟᱹᱜᱤᱫ ᱠᱚ ᱫᱩᱲᱩᱵ ᱠᱟᱱᱟ᱾ ᱩᱱᱠᱩ ᱫᱚ ᱩᱱᱠᱩ ᱥᱟᱱᱛᱟᱲ ᱜᱮ᱾ ᱱᱚᱰᱮ ᱠᱷᱚᱱ ᱡᱟᱦᱟᱸ ᱛᱤᱱ ᱨᱮᱠᱚ ᱚᱪᱚᱜ ᱮᱱᱟ, ᱦᱟᱴ ᱠᱮ ᱦᱟᱴ ᱠᱚ ᱫᱩᱲᱩᱵ ᱫᱟᱲᱮᱭᱟᱜᱼᱟ᱾ ᱤᱠᱷᱟᱹᱱ ᱩᱱᱠᱩ ᱥᱟᱱᱛᱟᱲ ᱜᱮ ᱟᱠᱚᱣᱟᱜ ᱡᱟᱦᱟᱸ ᱡᱟᱹᱛᱤ, ᱥᱟᱶᱛᱟ, ᱫᱷᱚᱨᱚᱢ, ᱞᱟᱠᱪᱟᱨ ᱞᱟᱦᱟ ᱞᱟᱹᱜᱤᱫ ᱫᱚ ᱵᱟᱠᱚ ᱫᱩᱲᱩᱵ ᱫᱟᱲᱮᱭᱟᱜ ᱠᱟᱱᱟ᱾ ᱱᱚᱜᱼᱚ ᱱᱚᱣᱟ ᱜᱮ ᱫᱩᱠ ᱫᱚ᱾ ᱠᱟᱛᱷᱟ ᱯᱮ ᱵᱩᱡᱷᱟᱹᱣ ᱠᱮᱜᱼᱟ? ᱢᱟᱱᱮ ᱤᱱᱠᱩ ᱥᱟᱱᱛᱟᱲ ᱠᱟᱱ ᱜᱮᱭᱟ ᱠᱚ᱾ ᱟᱨᱦᱚᱸ ᱟᱠᱚ ᱴᱚᱞᱟ ᱨᱮ, ᱤᱧ ᱢᱟ ᱱᱚᱜᱼᱚᱭ ᱤᱧ ᱞᱟᱹᱭ ᱟᱯᱮ ᱠᱟᱱᱟ, ᱜᱚᱴᱟ ᱠᱚ ᱦᱚᱦᱚᱣᱟᱹᱧᱟ, ᱜᱚᱴᱟᱧ ᱪᱟᱞᱟᱜ ᱜᱮᱭᱟ᱾ ᱢᱟᱱᱟ ᱫᱚ ᱚᱠᱟ ᱨᱮᱦᱚᱸ ᱵᱟᱹᱧ ᱢᱟᱱᱟ ᱠᱚᱣᱟ᱾ ᱚᱠᱟᱨᱤᱧ ᱢᱟᱱᱟ ᱠᱚᱣᱟ? ᱠᱩᱲᱤ ᱠᱚᱲᱟ ᱵᱟᱯᱮ ᱫᱩᱲᱩᱵ ᱠᱷᱟᱱ ᱫᱚ ᱵᱟᱹᱧ ᱪᱟᱞᱟᱜᱼᱟ᱾ ᱟᱨ ᱵᱟᱠᱷᱟᱱ ᱜᱚᱴᱟ ᱡᱷᱟᱲᱠᱷᱚᱸᱰ, ᱵᱮᱝᱜᱚᱞ, ᱵᱤᱦᱟᱨ ᱜᱚᱴᱟᱧ ᱪᱟᱞᱟᱜ ᱜᱮᱭᱟ᱾ ᱤᱠᱷᱟᱹᱱ ᱟᱯᱮ ᱫᱚ, ᱟᱯᱮ ᱴᱚᱞᱟ ᱨᱮ ᱤᱧ ᱱᱤᱱᱟᱹᱜ ᱤᱧ ᱨᱚᱲ ᱠᱟᱱᱟ, ᱯᱟᱞᱮ ᱡᱚᱛᱚ ᱚᱲᱟᱜ ᱟᱸᱡᱚᱢᱚᱜᱼᱟ, ᱮᱸᱰᱮ ᱠᱷᱚᱱ ᱱᱮᱰᱮ ᱵᱟᱯᱮ ᱫᱩᱲᱩᱵ ᱟᱠᱟᱱᱟ᱾ ᱪᱮᱫ ᱠᱟᱱᱟ ᱚᱡᱮ? ᱡᱩᱫᱤ ᱵᱟᱯᱮ ᱫᱩᱲᱩᱵ ᱟᱠᱟᱱᱟ, ᱮᱱᱠᱷᱟᱱ ᱡᱟᱦᱟᱸᱭ ᱢᱟᱹᱡᱷᱤ ᱱᱟᱦᱟᱜ ᱮ ᱦᱚᱦᱚ ᱦᱚᱪᱚ ᱞᱮᱫ ᱵᱚᱱ ᱫᱚ, ᱜᱚᱰᱮᱛ ᱟᱛᱮ ᱵᱟ ᱡᱚᱜᱚ ᱟᱱᱛᱮ, ᱮᱱᱠᱷᱟᱱ ᱟᱡᱟᱜ ᱢᱟᱹᱱ ᱥᱚᱱᱢᱟᱱ ᱫᱚ ᱵᱟᱵᱚ ᱫᱚᱦᱚ ᱟᱠᱟᱫ᱾ ᱢᱟᱱᱮ ᱱᱚᱜᱼᱚ ᱱᱚᱰᱮ ᱜᱮ ᱢᱟᱨᱟᱝ ᱵᱷᱩᱞ ᱫᱚᱵᱚ ᱠᱟᱹᱢᱤ ᱟᱠᱟᱫᱼᱟ᱾ ᱚᱠᱟ ᱦᱤᱞᱳᱜ ᱫᱷᱟᱹᱨᱤᱡ ᱢᱟᱹᱡᱷᱤᱭᱟᱜ ᱠᱟᱛᱷᱟ ᱵᱟᱵᱚ ᱢᱟᱱᱚᱛ ᱟᱠᱟᱫᱼᱟ, ᱢᱟᱹᱡᱷᱤ ᱵᱟᱵᱚ ᱥᱚᱱᱢᱟᱱ ᱟᱠᱟᱫᱮᱭᱟ, ᱤᱱᱟᱹ ᱦᱤᱞᱳᱜ ᱫᱷᱟᱹᱨᱤᱡ ᱫᱚ ᱱᱚᱣᱟ ᱡᱟᱹᱛᱤ, ᱱᱚᱣᱟ ᱴᱚᱞᱟ ᱠᱟᱛᱷᱟ ᱫᱚ ᱵᱟᱝᱟ, ᱯᱩᱨᱟᱹ ᱮᱱᱴᱟᱭᱟᱨ ᱡᱟᱹᱛᱤ ᱨᱤᱱ ᱦᱚᱲ ᱵᱟᱠᱚ ᱞᱟᱦᱟ ᱠᱮᱭᱟ᱾ ᱵᱩᱡᱷᱟᱹᱣ ᱠᱮᱜᱼᱟ ᱯᱮ? ᱟᱞᱮ ᱫᱚᱞᱮ ᱞᱟᱹᱭᱮᱫ ᱜᱮᱭᱟ ᱡᱟᱹᱛᱤ ᱞᱟᱦᱟᱜ ᱞᱟᱹᱜᱤᱫ ᱛᱮ ᱱᱚᱣᱟ ᱡᱟᱹᱛᱤ ᱨᱤᱱ ᱦᱚᱲ ᱠᱚ ᱥᱟᱢᱴᱟᱜ ᱢᱟ᱾ ᱟᱠᱚᱣᱟᱜ ᱡᱟᱹᱛᱤ, ᱫᱷᱚᱨᱚᱢ, ᱞᱟᱠᱪᱟᱨ, ᱚᱞ ᱪᱤᱠᱤ ᱡᱚᱛᱚᱣᱟᱜ ᱛᱟᱠᱚ ᱢᱟᱲᱟᱝ ᱥᱮᱫ ᱪᱟᱞᱟᱜ ᱢᱟ᱾ ᱢᱮᱱᱠᱷᱟᱱ ᱱᱩᱠᱩ ᱡᱟᱦᱟᱸ ᱛᱤᱱ ᱫᱷᱟᱹᱨᱤᱡ ᱱᱩᱭ ᱢᱟᱹᱡᱷᱤ ᱵᱟᱵᱟᱣᱟᱜ ᱠᱟᱛᱷᱟ ᱵᱟᱠᱚ ᱫᱚᱦᱚ ᱟᱠᱟᱫᱼᱟ, ᱩᱱ ᱫᱷᱟᱹᱨᱤᱡ ᱫᱚ ᱵᱟᱠᱚ ᱞᱟᱦᱟ ᱫᱟᱲᱮᱭᱟᱜᱼᱟ᱾ ᱟᱨ ᱡᱟᱦᱟᱸ ᱮᱱᱟᱝ ᱠᱚ ᱞᱟᱹᱭ ᱠᱮᱫ ᱫᱚ, ᱥᱣᱟᱫᱷᱤᱱᱚᱛᱟ ᱢᱟᱲᱟᱝ ᱡᱟᱦᱟᱸ ᱢᱟᱹᱡᱷᱤ ᱠᱚᱠᱚ ᱛᱟᱦᱮᱸ ᱫᱚ, ᱩᱱᱠᱩᱣᱟᱜ ᱠᱟᱛᱷᱟ ᱞᱮᱠᱟᱛᱮ ᱟᱹᱛᱩ ᱫᱤᱥᱚᱢ ᱪᱟᱞᱟᱜ ᱠᱟᱱ ᱛᱟᱦᱮᱸᱫ᱾ ᱱᱤᱛᱚᱜ ᱫᱚ ᱢᱟᱹᱡᱷᱤ ᱠᱚᱫᱚ ᱢᱮᱱᱟᱜ ᱠᱚᱜᱮᱭᱟ, ᱟᱠᱚᱣᱟᱜ ᱠᱟᱛᱷᱟ ᱫᱚ ᱠᱟᱹᱢᱤ ᱨᱮᱫᱚ ᱩᱱᱟᱹᱜ ᱵᱟᱭ ᱞᱟᱜᱟᱜ ᱠᱟᱱᱟ, ᱵᱟ ᱟᱠᱚᱣᱟᱜ ᱠᱟᱛᱷᱟ ᱫᱚ ᱵᱟᱠᱚ ᱦᱮᱛᱟᱦᱟᱜ ᱠᱟᱱᱟ, ᱫᱚᱱ ᱯᱟᱨᱚᱢ ᱠᱟᱛᱮ ᱠᱚ ᱯᱟᱨᱚᱢᱚᱜ ᱠᱟᱱ ᱜᱮᱭᱟ᱾ ᱮᱲᱮ ᱠᱟᱛᱷᱟ ᱯᱟᱪᱷᱮᱧ ᱢᱮᱱᱮᱜᱼᱟ? ᱵᱟᱝ, ᱱᱚᱣᱟ ᱫᱚ ᱢᱟᱹᱡᱷᱤ ᱵᱟᱵᱟᱣᱟᱜ ᱠᱟᱛᱷᱟ, ᱮᱸᱜᱟᱛ ᱟᱯᱟᱛᱟᱜ ᱠᱟᱛᱷᱟ᱾ ᱱᱚᱰᱮ ᱫᱚ ᱟᱭᱳ ᱠᱚ ᱵᱟᱵᱟ ᱠᱚ ᱫᱩᱲᱩᱵ ᱟᱠᱟᱱᱟ᱾ ᱛᱮᱦᱮᱧ ᱧᱮᱞ ᱯᱮ, ᱫᱩᱲᱩᱵ ᱦᱩᱭᱩᱜ ᱠᱟᱱᱟ, ᱟᱯᱮ ᱯᱟᱞᱮ ᱚᱠᱚᱭ ᱦᱚᱸ ᱟᱯᱮ ᱨᱮᱱ ᱜᱤᱫᱽᱨᱟᱹ ᱠᱚ ᱵᱟᱯᱮ ᱦᱚᱦᱚ ᱛᱟᱨᱟ ᱟᱠᱟᱫ ᱠᱚᱣᱟ᱾ ᱵᱟᱝ, ᱢᱤᱫᱴᱤᱡ ᱜᱮᱭᱟ᱾ ᱦᱚᱭᱛᱳ ᱚᱠᱚᱭ ᱫᱚ ᱤᱨᱤᱞ ᱠᱩᱲᱤ ᱢᱮᱱᱟᱭᱟ, ᱚᱠᱚᱭ ᱫᱚ ᱤᱨᱤᱞ ᱠᱚᱲᱟ ᱦᱚᱸ ᱢᱮᱱᱟᱭ ᱜᱮᱭᱟ, ᱩᱱᱠᱩ ᱦᱚᱸ ᱵᱟᱵᱚ ᱟᱹᱜᱩ ᱛᱟᱨᱟ ᱟᱠᱟᱫ ᱠᱚᱣᱟ᱾ ᱧᱮᱞ ᱢᱮ ᱱᱟᱦᱟᱜ, ᱦᱮᱸ, ᱟᱵᱚᱣᱟᱜ ᱱᱚᱣᱟ ᱪᱮᱫ ᱠᱷᱟᱹᱛᱤᱨ ᱱᱚᱣᱟ ᱠᱟᱛᱷᱟᱧ ᱢᱮᱱᱮᱜᱼᱟ ᱱᱚᱰᱮ, ᱱᱚᱣᱟ ᱱᱟᱦᱟᱜ ᱢᱮᱢᱮᱱ ᱥᱟᱱᱟᱧ ᱠᱟᱱᱟ ᱡᱮ ᱟᱵᱚ ᱫᱚ ᱯᱟᱹᱪᱷᱞᱟᱹ ᱥᱮᱫ ᱠᱷᱚᱱ ᱵᱚ ᱚᱨ ᱨᱩᱣᱟᱹᱲ ᱠᱚᱣᱟ᱾ ᱪᱮᱫ ᱞᱮᱠᱟ ᱵᱚ ᱚᱨ ᱨᱩᱣᱟᱹᱲ ᱠᱚᱣᱟ? ᱡᱟᱦᱟᱸ ᱛᱤᱥ ᱜᱮ ᱱᱩᱠᱩ ᱠᱩᱲᱤ ᱠᱚ ᱪᱮ ᱜᱤᱫᱽᱨᱟᱹ ᱠᱚᱫᱚ ᱫᱩᱲᱩᱵ ᱫᱚ ᱵᱟᱵᱚ ᱟᱹᱜᱩ ᱠᱚᱣᱟ᱾ ᱦᱤᱡᱩᱜ ᱠᱷᱟᱱ ᱠᱚ ᱪᱮᱫ ᱵᱚ ᱢᱮᱛᱟ ᱠᱚᱣᱟ? "ᱭᱟ, ᱟᱢ ᱫᱚ ᱚᱸᱰᱮ ᱫᱚ ᱪᱮᱫ ᱮᱢ ᱪᱤᱠᱟᱹᱭᱟ ᱱᱟᱦᱟᱜ? ᱟᱢᱟᱜ ᱫᱚ ᱠᱟᱹᱢᱤ ᱚᱸᱰᱮ ᱫᱚ ᱪᱮᱫ ᱦᱚᱸ ᱵᱟᱹᱱᱩᱜᱼᱟ᱾ ᱚᱸᱰᱮ ᱫᱩᱲᱩᱵ ᱠᱩᱲᱤ ᱠᱚᱫᱚ ᱪᱮᱫ ᱯᱮ ᱪᱤᱠᱟᱹᱭᱟ? ᱚᱸᱰᱮ ᱠᱩᱲᱤ ᱟᱯᱮ ᱫᱚ ᱵᱟᱠᱚ ᱫᱩᱲᱩᱵᱼᱟ, ᱵᱟᱠᱚ᱾" ᱱᱚᱜᱼᱚ ᱱᱚᱝᱠᱟ ᱠᱟᱛᱮ, ᱵᱟᱝᱟ, ᱱᱚᱜᱼᱚ ᱱᱚᱣᱟ ᱡᱟᱦᱟᱸ ᱢᱟᱱᱟ ᱵᱟᱨᱚᱱ ᱫᱟᱵᱚᱱ ᱠᱷᱟᱹᱛᱤᱨ ᱛᱮ ᱛᱮᱦᱮᱧ ᱩᱱᱠᱩ ᱜᱤᱫᱽᱨᱟᱹ ᱠᱚ ᱵᱟᱠᱚ ᱦᱮᱡ ᱫᱟᱲᱮ ᱟᱠᱟᱫᱼᱟ᱾ ᱩᱱᱠᱩ ᱠᱩᱲᱤ ᱠᱚ ᱵᱚᱛᱚᱨᱚᱜ ᱜᱮᱭᱟ ᱠᱚ, ᱯᱟᱹᱪᱷᱞᱟᱹ ᱠᱚ ᱠᱚᱭᱚᱜ ᱜᱮᱭᱟ, ᱦᱟᱯᱮ ᱚᱠᱚᱭ ᱠᱚᱠᱚ ᱦᱤᱡᱩᱜ ᱠᱟᱱᱟ ᱪᱮ ᱵᱟᱝᱟ, ᱱᱚᱜᱼᱚ ᱱᱚᱝᱠᱟ ᱛᱟᱠᱚ ᱛᱟᱦᱮᱱᱟ᱾ ᱤᱠᱷᱟᱹᱱ ᱟᱨ ᱢᱤᱫᱴᱮᱡ ᱠᱟᱛᱷᱟ ᱩᱱᱠᱩ ᱴᱷᱮᱱ ᱜᱮ ᱛᱟᱦᱮᱱ ᱠᱟᱱᱟ, ᱟᱭᱳᱼᱵᱟᱵᱟ ᱴᱷᱮᱱ, ᱱᱚᱣᱟ ᱠᱷᱟᱹᱛᱤᱨ ᱞᱤᱧ ᱢᱮᱱᱮᱫᱼᱟ, ᱡᱟᱦᱟᱸ ᱛᱤᱱ ᱨᱮ ᱱᱟᱦᱟᱜ ᱚᱸᱰᱮ ᱵᱚᱞ ᱮᱱᱮᱡ ᱦᱩᱭᱩᱜ ᱠᱟᱱᱟ, ᱚᱠᱟᱨᱮ? ᱠᱩᱥᱯᱟᱫᱟ ᱨᱮ, ᱵᱟᱠᱷᱟᱱ ᱢᱚᱱᱦᱚᱨ ᱨᱮ, ᱢᱚᱱᱦᱚᱨ ᱨᱮ ᱚᱱᱟ ᱵᱩᱨᱩ ᱯᱟᱛᱟ ᱦᱚᱸ ᱦᱩᱭᱩᱜᱼᱟ᱾ ᱩᱱ ᱡᱚᱦᱚᱜ ᱫᱚ ᱜᱤᱫᱽᱨᱟᱹ ᱯᱤᱫᱽᱨᱟᱹ ᱫᱚ ᱢᱟᱲᱟᱝ ᱛᱮᱜᱮ ᱠᱚ ᱥᱟᱯᱲᱟᱣ ᱠᱚᱜᱼᱟ᱾ ᱥᱟᱯᱲᱟᱣ ᱠᱚᱜᱼᱟ ᱪᱮ ᱠᱚ ᱵᱟᱝᱟ? ᱥᱟᱯᱲᱟᱣ ᱠᱚᱜ ᱜᱮᱭᱟ ᱠᱚ᱾ ᱦᱮᱸ? ᱢᱟ ᱢᱟᱹᱭ, ᱞᱚᱜᱚᱱᱚᱜᱼᱟ᱾ ᱵᱟᱠᱷᱟᱱ ᱩᱱᱤ ᱦᱚᱸᱭ ᱢᱮᱱᱟ, "ᱟᱢ ᱫᱚ ᱯᱩᱨᱟᱹ ᱪᱟᱛᱟᱲᱤᱧ ᱛᱟᱭᱚᱢᱚᱜ ᱠᱟᱱᱟ, ᱞᱚᱜᱚᱱ ᱫᱮᱞᱟ ᱵᱟ ᱫᱮᱞᱟ, ᱜᱟᱹᱰᱤ ᱚᱰᱚᱠ ᱢᱮ, ᱦᱟᱱᱮ ᱜᱟᱹᱰᱤ ᱚᱴᱳ ᱞᱟᱜᱟᱣᱮᱱ ᱜᱮᱭᱟ, ᱵᱟᱹᱜᱤᱭᱟᱹᱧ ᱠᱟᱱᱟ᱾" ᱩᱱ ᱡᱚᱦᱚᱜ ᱫᱚ ᱤᱠᱷᱟᱹᱱ ᱵᱟᱵᱚ ᱢᱟᱱᱟ ᱟᱠᱟᱫ ᱠᱚᱣᱟ᱾ ᱢᱟᱱᱟ ᱟᱠᱟᱫ ᱠᱚᱣᱟ ᱵᱚ? ᱚᱠᱟ ᱡᱚᱦᱚᱜ ᱵᱚ ᱢᱟᱱᱟ ᱠᱮᱫ ᱠᱚᱣᱟ? ᱟᱵᱚᱣᱟᱜ ᱠᱟᱹᱢᱤ ᱨᱮ ᱡᱟᱦᱟᱸ ᱛᱤᱱ ᱨᱮ ᱱᱟᱦᱟᱜ ᱩᱱᱤ ᱪᱮᱫᱚᱜ ᱟᱭ ᱪᱮ ᱵᱟᱠᱷᱟᱱ ᱢᱟᱲᱟᱝ ᱥᱮᱫᱚᱜ ᱟᱭ, ᱩᱱ ᱡᱚᱦᱚᱜ ᱫᱚᱵᱚ ᱢᱟᱱᱟ ᱠᱮᱫᱮᱭᱟ᱾ ᱟᱵᱚᱣᱟᱜ ᱵᱟᱝ ᱠᱟᱱᱟ ᱡᱟᱦᱟᱸ ᱱᱟᱦᱟᱜ, ᱵᱚᱞ ᱮᱱᱮᱡ ᱫᱚ ᱟᱵᱚᱣᱟᱜ ᱫᱚ ᱵᱟᱝ ᱠᱟᱱᱟ ᱱᱟᱦᱟᱜ, ᱵᱟᱲᱟᱭ ᱠᱟᱜ ᱯᱮ᱾ ᱨᱟᱛ ᱡᱟᱛᱨᱟ ᱫᱚ ᱟᱵᱚᱣᱟᱜ ᱫᱚ ᱵᱟᱝ ᱠᱟᱱᱟ ᱱᱟᱦᱟᱜ᱾ ᱤᱠᱷᱟᱹᱱ ᱚᱸᱰᱮ ᱫᱚ ᱡᱟᱦᱟᱸ ᱛᱤᱨᱮ ᱥᱟᱯᱲᱟᱜ ᱠᱟᱱᱟ, ᱩᱱ ᱡᱚᱦᱚᱜ ᱫᱚ ᱟᱭᱳ ᱵᱟᱵᱟ ᱦᱚᱸ ᱵᱟᱭ ᱢᱟᱱᱟᱭᱮ ᱠᱟᱱᱟ, ᱭᱟ, ᱚᱱᱟ ᱫᱚ ᱟᱵᱚᱣᱟᱜ ᱫᱚ ᱵᱟᱝ ᱠᱟᱱᱟ, ᱟᱞᱚ ᱟᱢ ᱢᱮᱱᱛᱮ ᱫᱚ᱾ ᱢᱮᱛᱟᱭ ᱠᱟᱱᱟᱭ? ᱵᱟᱭ ᱢᱮᱛᱟᱭ ᱠᱟᱱᱟ᱾ ᱮᱱᱠᱷᱟᱱ ᱱᱚᱜᱼᱚ ᱱᱚᱰᱮ ᱜᱮ ᱟᱵᱚ ᱵᱚ ᱵᱷᱩᱞ ᱟᱹᱜᱩ ᱟᱠᱟᱫᱼᱟ᱾ ᱚᱱᱮ ᱚᱱᱟ ᱡᱟᱦᱟᱸ ᱵᱷᱩᱞ ᱠᱷᱟᱹᱛᱤᱨ ᱛᱮ ᱢᱤᱫ ᱦᱚᱲ ᱮᱴᱟᱜ ᱥᱮᱫ ᱮ ᱢᱚᱦᱰᱟᱭᱮᱱ ᱠᱷᱟᱱ, ᱚᱱᱟ ᱥᱚᱡᱷᱮ ᱦᱚᱨ ᱛᱮ ᱵᱟᱢ ᱟᱹᱜᱩ ᱫᱟᱲᱮᱭᱟᱭᱟ᱾ ᱠᱟᱛᱷᱟ ᱯᱮ ᱵᱩᱡᱷᱟᱹᱣᱮᱫᱼᱟ? ᱢᱤᱫ ᱫᱷᱟᱣ ᱡᱩᱫᱤ ᱮᱴᱟᱜ ᱥᱮᱫ ᱮ ᱢᱚᱦᱰᱟᱭᱮᱱᱟ, ᱢᱤᱫᱴᱮᱱ ᱰᱟᱹᱝᱨᱤ ᱡᱟᱦᱟᱸ ᱛᱤᱨᱮ ᱵᱚ ᱥᱟᱹᱛ ᱠᱚᱣᱟ, ᱡᱩᱫᱤ ᱵᱩᱨᱩᱢᱮ ᱯᱟᱹᱨᱠᱟᱹᱣᱮᱱᱟ, ᱩᱱᱤ ᱵᱟᱢ ᱥᱟᱹᱛ ᱫᱟᱲᱮᱭᱟᱭᱟ, ᱫᱟᱹᱲ, ᱢᱟᱱᱮ ᱟᱸᱴ ᱜᱮᱭᱟ, ᱵᱩᱡᱷᱟᱹᱣᱮᱫᱼᱟ ᱪᱮ ᱵᱟᱝ? ᱟᱫᱚ ᱱᱚᱜᱼᱚ ᱱᱚᱝᱠᱟ ᱠᱟᱛᱮ ᱟᱵᱚ ᱜᱤᱫᱽᱨᱟᱹ ᱠᱚ ᱵᱚ ᱰᱷᱤᱞᱟᱹᱣ ᱟᱠᱟᱫ ᱠᱚᱣᱟ᱾ ᱡᱟᱹᱛᱤ, ᱥᱟᱶᱛᱟ, ᱞᱟᱠᱪᱟᱨ, ᱚᱞ ᱪᱤᱠᱤ ᱪᱮ ᱱᱚᱣᱟ ᱠᱟᱛᱷᱟ ᱤᱫᱤ ᱠᱟᱛᱮ ᱟᱵᱚ ᱛᱤᱥ ᱦᱚᱸ ᱵᱟᱵᱚ ᱫᱩᱲᱩᱵ ᱟᱠᱟᱫ ᱠᱚᱣᱟ ᱟᱹᱛᱩ ᱟᱠᱷᱲᱟ ᱨᱮ᱾ ᱡᱟᱦᱟᱸ ᱛᱤᱱ ᱵᱷᱳᱨ ᱟᱵᱚ ᱟᱹᱛᱩ ᱟᱠᱷᱲᱟ ᱨᱮ ᱟᱠᱚ ᱥᱟᱞᱟᱜ ᱵᱟᱵᱚ ᱫᱩᱲᱩᱵᱼᱟ, ᱵᱟᱵᱚ ᱜᱟᱞᱢᱟᱨᱟᱜᱼᱟ, ᱛᱚᱨᱡᱚᱢᱟᱭᱟᱵᱚ ᱢᱤᱢᱤᱫᱴᱟᱹᱜ ᱛᱮ, ᱩᱱ ᱫᱷᱟᱹᱨᱤᱡ ᱫᱚ ᱚᱱᱟ ᱡᱟᱦᱟᱸ ᱠᱟᱛᱷᱟ ᱠᱚᱵᱚ ᱜᱟᱞᱢᱟᱨᱟᱜ ᱠᱟᱱ ᱫᱚ, ᱚᱱᱟ ᱢᱟᱲᱟᱝ ᱥᱮᱫ ᱵᱟᱭ ᱪᱟᱞᱟᱣ ᱫᱟᱲᱮᱭᱟᱜᱼᱟ᱾ ᱟᱪᱪᱷᱟ, ᱱᱤᱛᱚᱜ ᱤᱧ ᱦᱤᱡᱩᱜᱼᱟ ᱯᱟᱨᱟᱵᱽ ᱯᱩᱱᱟᱹᱭ ᱠᱟᱛᱷᱟ ᱠᱚ᱾ ᱟᱫᱚ ᱤᱧ ᱮᱱᱟᱝ ᱨᱮᱜᱮᱧ ᱞᱟᱹᱭ ᱟᱠᱟᱫ ᱯᱮᱭᱟ ᱱᱟᱦᱟᱜ, ᱠᱚᱢ ᱧᱚᱜ ᱤᱧ ᱨᱚᱲᱟ, ᱟᱯᱮ ᱠᱚ ᱠᱟᱹᱴᱤᱡ ᱤᱧ ᱠᱩᱞᱤ ᱯᱮᱭᱟ᱾ ᱢᱟᱱᱮ ᱱᱚᱣᱟ ᱟᱹᱛᱩ ᱨᱮ ᱟᱯᱮ ᱛᱤᱱᱟᱹᱜ ᱫᱷᱟᱣ ᱯᱮ ᱵᱚᱸᱜᱟᱜᱼᱟ? ᱢᱟᱱᱮ ᱪᱮᱫ ᱪᱮᱫ ᱯᱟᱨᱟᱵᱽ ᱯᱩᱱᱟᱹᱭ ᱠᱚ ᱵᱟᱠᱷᱟᱱ ᱵᱚᱸᱜᱟ ᱵᱩᱨᱩ ᱠᱚᱯᱮ ᱢᱟᱱᱟᱣᱮᱫᱼᱟ? ᱚᱱᱠᱟ ᱢᱟ ᱱᱟᱦᱟᱜ ᱴᱟᱴᱠᱟ ᱢᱟ ᱵᱟᱭ ᱩᱭᱦᱟᱹᱨᱚᱜᱼᱟ, ᱢᱤᱢᱤᱫᱴᱟᱹᱜ ᱛᱮ ᱨᱮᱦᱚᱸ ᱞᱟᱹᱭ ᱯᱮ᱾ ᱢᱟᱜᱽ ᱯᱮ ᱵᱚᱸᱜᱟᱭᱮᱫᱼᱟ, ᱵᱟᱦᱟ ᱯᱮ ᱵᱚᱸᱜᱟᱭᱮᱫᱼᱟ, ᱮᱨᱚᱜ ᱯᱮ ᱵᱚᱸᱜᱟᱭᱮᱫᱼᱟ, ᱪᱮ ᱵᱟᱝ ᱜᱮ? ᱦᱳᱭ, ᱡᱚᱛᱚᱣᱟᱜ ᱜᱮ ᱵᱚᱸᱜᱟᱜ ᱠᱟᱱᱟ᱾ ᱦᱳᱭ, ᱵᱚᱸᱜᱟ ᱵᱟᱞᱟ ᱵᱟᱠᱚ ᱨᱚᱲ ᱠᱟᱱᱟ᱾ ᱚᱱᱮ ᱟᱞᱮ ᱟᱨ ᱟᱠᱚ ᱫᱚ ᱱᱚᱰᱮ ᱫᱚ ᱵᱟᱹᱱᱩᱜ ᱟᱱᱟ, ᱚᱱᱟ ᱠᱷᱟᱹᱛᱤᱨ ᱛᱮᱜᱮ ᱱᱟᱦᱟᱜ ᱱᱚᱰᱮ ᱫᱚ ᱡᱚᱛᱚ ᱢᱤᱫ ᱴᱷᱮᱱ ᱟᱠᱟᱱᱟ, ᱵᱩᱡᱷᱟᱹᱣᱮᱫᱼᱟ ᱪᱮ? ᱟᱞᱮ ᱟᱨ ᱟᱠᱚ ᱫᱚ ᱵᱟᱝ᱾ ᱚᱱᱮ ᱥᱟᱯᱲᱟᱣ ᱠᱟᱱᱟ ᱯᱮ, ᱢᱟᱱᱮ ᱟᱯᱮ ᱦᱚᱸᱯᱮ ᱵᱟᱲᱟᱭ ᱜᱮᱭᱟ, ᱵᱟᱠᱷᱟᱱ ᱫᱚ ᱪᱮᱫ ᱞᱮᱠᱟ ᱨᱮᱯᱮ ᱥᱟᱯᱲᱟᱣ ᱠᱮᱫ ᱠᱚᱣᱟ? ᱠᱟᱛᱷᱟ ᱫᱚ ᱱᱚᱰᱮ ᱪᱟᱞᱟᱜ ᱠᱟᱱᱟ᱾ ᱟᱠᱚ ᱦᱚᱸᱠᱚ ᱢᱮᱱᱟ, ᱟᱯᱮ ᱦᱚᱸᱯᱮ ᱢᱮᱱᱟ᱾ ᱤᱧᱟᱹᱜ ᱢᱮᱱ ᱫᱚ, ᱡᱮᱦᱮᱛᱩ ᱥᱟᱶᱛᱟ ᱫᱚ ᱠᱚᱲᱟᱣᱟᱜ ᱥᱩᱢᱩᱝ ᱫᱚ ᱵᱟᱝ ᱠᱟᱱᱟ, ᱠᱩᱲᱤ ᱠᱚᱲᱟ ᱢᱮᱥᱟ ᱞᱮᱱ ᱮᱱᱟᱝ ᱜᱮ ᱥᱟᱶᱛᱟ ᱫᱚ᱾ ᱟᱫᱚ ᱛᱮᱦᱮᱧ ᱫᱚ ᱱᱚᱣᱟ ᱢᱮᱢᱮᱱ ᱥᱟᱱᱟᱧ ᱠᱟᱱᱟ, ᱟᱯᱮ ᱠᱩᱲᱤ ᱫᱚ ᱢᱟᱲᱟᱝ ᱨᱮᱜᱮ ᱛᱟᱦᱮᱱ ᱯᱮ᱾ ᱥᱚᱨᱠᱟᱨ ᱪᱮᱫ ᱮ ᱢᱮᱱᱮᱜᱼᱟ? ᱞᱮᱰᱤᱡᱽ ᱯᱷᱟᱥᱴ᱾ ᱵᱟᱝᱟ, ᱥᱚᱨᱠᱟᱨ ᱪᱮᱫ ᱮ ᱢᱮᱱᱮᱜᱼᱟ? ᱞᱮᱰᱤᱡᱽ ᱯᱷᱟᱥᱴ, ᱚᱱᱠᱟᱭ ᱢᱮᱱᱮᱜᱼᱟ ᱪᱮ? ᱞᱮᱠᱷᱟᱱ ᱜᱮᱛᱚ᱾ ᱟᱫᱚ ᱚᱱᱮ ᱚᱱᱟ ᱡᱮ ᱠᱚ ᱢᱮᱱ ᱟᱹᱜᱩ ᱟᱠᱟᱫ ᱛᱮᱫᱚ ᱚᱱᱟ ᱠᱚ ᱠᱟᱹᱴᱤᱡ ᱟᱠᱚ ᱥᱟᱢᱟᱝ ᱨᱮᱜᱮ ᱞᱮ ᱢᱮᱱ ᱛᱟᱨᱟ ᱠᱟᱠᱚ ᱠᱟᱱᱟ ᱪᱮ ᱚᱱᱟ ᱠᱚ ᱟᱞᱚᱯᱮ ᱢᱮᱛᱟ ᱠᱚᱣᱟ ᱢᱮᱱᱛᱮ, ᱱᱮᱛᱟᱨ ᱟᱞᱚᱯᱮ ᱢᱮᱛᱟ ᱠᱚᱣᱟ ᱢᱮᱱᱛᱮ᱾ ᱟᱠᱚ ᱦᱚᱸ ᱠᱟᱹᱴᱤᱡ ᱡᱩᱫᱤ ᱡᱟᱦᱟᱸᱭ ᱠᱚ ᱠᱟᱹᱢᱤ ᱥᱟᱱᱟᱭᱮᱫ ᱠᱚᱣᱟ, ᱟᱠᱚ ᱦᱚᱸ ᱢᱟᱲᱟᱝ ᱥᱮᱫ ᱦᱮᱡ ᱦᱚᱪᱚ ᱟᱠᱚ ᱯᱮ᱾ ᱵᱩᱡᱷᱟᱹᱣᱮᱫᱼᱟ ᱪᱮ ᱯᱮ ᱵᱟᱝ? ᱚᱠᱟ ᱠᱟᱹᱢᱤ ᱨᱮ ᱱᱚᱜᱼᱚ ᱱᱚᱝᱠᱟᱱᱟᱜ ᱡᱟᱦᱟᱸ ᱥᱟᱶᱛᱟ ᱨᱮᱭᱟᱜ ᱫᱩᱯᱲᱩᱵ ᱠᱚ ᱦᱩᱭᱩᱜᱼᱟ, ᱡᱟᱦᱟᱸ ᱪᱮᱯᱮᱫ ᱠᱚ ᱦᱩᱭᱩᱜᱼᱟ, ᱢᱟᱲᱟᱝ ᱥᱮᱫ ᱥᱮᱱᱚᱜ ᱨᱮᱭᱟᱜ ᱢᱮᱱᱟᱜᱼᱟ, ᱚᱱᱟ ᱠᱟᱹᱢᱤ ᱨᱮᱫᱚ ᱱᱩᱠᱩ ᱦᱚᱸ ᱦᱚᱦᱚ ᱟᱠᱚ ᱯᱮ᱾ ᱟᱨ ᱡᱟᱦᱟᱸ ᱵᱟᱫ ᱵᱟᱹᱠᱤ ᱫᱚᱨᱵᱟᱨ ᱠᱚ ᱪᱮ ᱪᱮᱫ ᱠᱚ, ᱚᱱᱟ ᱥᱚᱲᱮ ᱡᱚᱢ ᱠᱚ ᱵᱟᱯᱮ ᱦᱚᱦᱚ ᱟᱠᱚᱣᱟ, ᱚᱱᱟ ᱫᱚ ᱦᱟᱸᱜ ᱵᱟᱹᱧ ᱢᱮᱱᱟ, ᱛᱟᱭᱚᱢ ᱛᱤᱧ ᱢᱮᱱᱟ᱾ ᱦᱮᱸ, ᱵᱟᱝ, ᱚᱱᱛᱮ ᱫᱚ ᱦᱟᱸᱜ ᱛᱟᱭᱚᱢ ᱛᱤᱧ ᱢᱮᱱᱟ᱾ ᱪᱮᱫᱟᱜ ᱤᱧ ᱢᱮᱱᱮᱫᱼᱟ ᱯᱮ ᱵᱟᱲᱟᱭᱟ? ᱟᱭᱳ ᱦᱚᱲ ᱛᱮᱠᱚᱧ ᱟᱸᱡᱚᱢᱮᱫ ᱠᱚ ᱛᱟᱦᱮᱸᱫ, ᱚᱱᱮ ᱡᱮ ᱰᱷᱩᱞᱟᱹ ᱵᱟᱸᱫᱤ ᱠᱟᱛᱷᱟ ᱵᱟᱯᱮ ᱢᱮᱱᱮᱫᱼᱟ, ᱚᱱᱟ ᱫᱚ ᱢᱟᱲᱟᱝ ᱱᱚᱣᱟ ᱴᱚᱞᱟ ᱨᱮ ᱛᱟᱦᱮᱸ ᱠᱟᱱ ᱜᱮᱭᱟ᱾ ᱚᱱᱟ ᱫᱚ ᱡᱚᱢ ᱛᱮ ᱧᱩ ᱛᱮᱠᱚ ᱰᱟᱵ ᱰᱩᱵ ᱪᱟᱵᱟ ᱟᱠᱟᱜᱼᱟ᱾ ᱮᱲᱮ ᱠᱟᱛᱷᱟᱧ ᱢᱮᱱᱮᱫᱼᱟ? ᱥᱟᱹᱨᱤ ᱠᱟᱛᱷᱟ ᱪᱮ? ᱪᱮᱫᱟᱜ? ᱱᱩᱜᱼᱩ ᱱᱩᱠᱩ ᱫᱟᱨᱟᱭ ᱛᱮᱜᱮ ᱚᱱᱠᱟ ᱟᱠᱟᱱᱟ᱾ ᱱᱩᱠᱩ ᱠᱚᱲᱟ ᱦᱚᱯᱚᱱ ᱫᱟᱨᱟᱭ ᱛᱮᱜᱮ ᱱᱚᱣᱟ ᱫᱚ ᱰᱟᱵ ᱰᱩᱵ ᱟᱠᱟᱱᱟ᱾ ᱡᱩᱫᱤ ᱦᱩᱱᱟᱹᱝ ᱚᱸᱰᱮ ᱠᱩᱲᱤ ᱠᱚᱠᱚ ᱛᱟᱦᱮᱸ ᱠᱚᱜᱼᱟ ᱪᱮ, ᱵᱟᱭ ᱰᱟᱵ ᱰᱩᱵ ᱠᱚᱜᱼᱟ᱾ ᱱᱚᱣᱟ ᱥᱟᱹᱨᱤ ᱠᱟᱛᱷᱟᱧ ᱞᱟᱹᱭ ᱟᱯᱮ ᱠᱟᱱᱟ᱾ ᱢᱟᱱᱮ ᱡᱮᱦᱮᱛᱩ ᱟᱞᱮ ᱫᱚ ᱫᱤᱥᱚᱢ ᱞᱮ ᱫᱟᱬᱟᱱ ᱠᱟᱱᱟ ᱪᱮ, ᱚᱱᱟᱛᱮ ᱱᱚᱣᱟ ᱠᱟᱛᱷᱟ ᱞᱮ ᱪᱟᱨᱪᱟ ᱠᱟᱱᱟ᱾ ᱛᱚ ᱛᱮᱦᱮᱧ ᱡᱟᱦᱟᱸ ᱱᱟᱦᱟᱜ ᱰᱷᱩᱞᱟᱹᱵᱟᱸᱫᱤ ᱯᱮ ᱵᱮᱱᱟᱣ ᱫᱚ, ᱡᱟᱦᱟᱸ ᱮᱠᱟᱣᱩᱱᱴ ᱯᱮ ᱠᱷᱩᱞᱟᱹᱭᱟ, ᱚᱸᱰᱮ ᱫᱚ ᱢᱟᱹᱡᱷᱤ ᱵᱟᱵᱟ ᱜᱮ ᱛᱟᱦᱮᱱᱟᱭ ᱟᱨ ᱠᱩᱲᱤ ᱜᱤᱫᱽᱨᱟᱹ ᱠᱚ ᱛᱟᱦᱮᱱ ᱢᱟ᱾ ᱡᱟᱦᱟᱸ ᱟᱠᱚ ᱫᱚ SSG group ᱛᱟᱯᱮ ᱢᱮᱱᱟᱜᱼᱟ ᱪᱮ, ᱩᱱᱠᱩ ᱫᱚ ᱱᱟᱦᱟᱜ ᱟᱠᱚᱣᱟᱜ ᱯᱩᱭᱥᱟᱹ ᱴᱟᱠᱟ ᱴᱷᱤᱠ ᱥᱟᱺᱦᱤᱡ ᱠᱚ ᱫᱚᱦᱚ ᱟᱠᱟᱜᱼᱟ᱾ ᱡᱟᱦᱟᱸ ᱛᱤᱱᱟᱹᱜ ᱜᱮ, 5000 ᱦᱩᱭᱮᱱ, 10,000 ᱦᱩᱭᱮᱱ, ᱴᱷᱤᱠ ᱥᱟᱺᱦᱤᱡ ᱠᱚ ᱫᱚᱦᱚ ᱟᱠᱟᱜᱼᱟ᱾ ᱮᱠᱷᱮᱱ ᱠᱚᱲᱟ ᱫᱚ ᱚᱱᱟ ᱟᱛᱨᱟ ᱦᱚᱸ ᱰᱤᱯᱚᱡᱤᱴ ᱞᱟᱹᱜᱤᱫ ᱮ ᱪᱟᱞᱟᱣ ᱠᱟᱱ, ᱦᱟᱺᱰᱤ ᱵᱷᱟᱹᱴᱤ ᱨᱮ ᱧᱩ ᱦᱚᱴᱚ ᱠᱟᱜᱼᱟ᱾ ᱱᱚᱣᱟ ᱦᱚᱸ ᱢᱟᱱᱮ ᱮᱲᱮ ᱠᱟᱛᱷᱟ ᱫᱚ ᱵᱟᱝ ᱠᱟᱱᱟ, ᱱᱚᱣᱟ ᱟᱹᱰᱤ ᱥᱟᱹᱨᱤ ᱠᱟᱛᱷᱟ ᱠᱟᱱᱟ᱾ ᱟᱨ ᱫᱚᱥᱟᱨ ᱪᱮᱫ ᱞᱟᱹᱜᱤᱫ ᱤᱧ ᱢᱮᱱᱮᱫᱼᱟ, ᱱᱚᱜᱼᱚᱭ ᱡᱮ ᱪᱟᱸᱫᱚ, ᱩᱱᱠᱩ ᱡᱮ ᱮᱴᱟᱜ ᱫᱷᱚᱨᱚᱢᱟᱱ ᱦᱚᱲ ᱵᱚ ᱢᱮᱱᱮᱫ ᱫᱚ, ᱠᱷᱨᱤᱥᱴᱤᱭᱟᱱ ᱠᱚ ᱵᱟᱠᱷᱟᱱ ᱢᱩᱥᱞᱟᱹ ᱠᱚ, ᱢᱩᱥᱞᱟᱹ ᱠᱚ ᱥᱩᱠᱩᱞᱵᱟᱨ ᱠᱮ ᱥᱩᱠᱩᱞᱵᱟᱨ ᱠᱚ ᱫᱩᱲᱩᱵᱼᱟ, ᱠᱷᱨᱤᱥᱴᱤᱭᱟᱱ ᱠᱚ ᱨᱚᱵᱤᱵᱟᱨ ᱠᱮ ᱨᱚᱵᱤᱵᱟᱨ ᱠᱚ ᱫᱩᱲᱩᱵᱼᱟ᱾ ᱟᱨ ᱦᱚᱧ ᱞᱟᱹᱭ ᱟᱠᱟᱫ, ᱚᱱᱟ ᱡᱟᱹᱛᱤ ᱥᱟᱶᱛᱟ ᱫᱷᱚᱨᱚᱢ ᱞᱟᱠᱪᱟᱨ ᱞᱟᱦᱟᱱᱛᱤ ᱞᱟᱹᱜᱤᱫ ᱜᱮᱠᱚ ᱫᱩᱲᱩᱵᱼᱟ᱾ ᱟᱵᱚ ᱡᱩᱫᱤ ᱡᱟᱹᱛᱤ ᱥᱟᱶᱛᱟ ᱫᱷᱚᱨᱚᱢ ᱞᱟᱠᱪᱟᱨ ᱪᱮ ᱚᱞᱪᱤᱠᱤ ᱞᱟᱦᱟ ᱞᱟᱹᱜᱤᱫ ᱵᱚ ᱠᱩᱨᱩᱢᱩᱴᱩᱭᱟ, ᱮᱱᱠᱷᱟᱱ ᱫᱚ ᱪᱟᱸᱫᱚ ᱨᱮᱫᱚ ᱫᱩᱲᱩᱵ ᱦᱩᱭᱩᱜᱼᱟ᱾ ᱚᱱᱮ ᱡᱟᱦᱟᱸ 50 ᱴᱟᱠᱟ ᱪᱮ 10 ᱴᱟᱠᱟ ᱠᱟᱛᱮ ᱡᱮ ᱰᱷᱩᱞᱟᱹᱵᱟᱸᱫᱤ ᱵᱚ ᱢᱮᱱᱮᱫ ᱫᱚ, ᱚᱱᱟ ᱫᱚ ᱫᱚᱥᱟᱨ ᱪᱟᱸᱫᱚ ᱨᱮᱫᱚ ᱩᱱᱠᱩ ᱠᱚ ᱫᱮᱠᱷᱟᱣᱟ ᱨᱚᱥᱤᱫ, ᱡᱮ ᱱᱚᱜᱼᱚᱭ ᱞᱮ ᱰᱤᱯᱚᱡᱤᱴ ᱦᱚᱴᱚ ᱟᱠᱟᱜᱼᱟ, ᱢᱟᱲᱟᱝ ᱪᱟᱸᱫᱚ ᱨᱮᱫᱚ 500 ᱴᱟᱠᱟ ᱩᱴᱷᱟᱹᱣ ᱞᱮᱱᱟ, ᱱᱚᱜᱼᱚᱭ ᱞᱮ ᱰᱤᱯᱚᱡᱤᱴ ᱟᱠᱟᱜᱼᱟ, ᱟᱨ ᱱᱤᱭᱟᱹ ᱪᱟᱸᱫᱚ ᱨᱮᱭᱟᱜ ᱫᱟᱜ ᱛᱟᱵᱚ ᱮᱢᱚᱜ ᱯᱮ᱾ ᱟᱨᱦᱚᱸ ᱫᱟᱨᱟᱭ ᱪᱟᱸᱫᱚ ᱦᱟᱸᱜ ᱵᱚ ᱫᱩᱲᱩᱵᱼᱟ, ᱰᱤᱯᱚᱡᱤᱴ ᱢᱟᱲᱟᱝ ᱪᱟᱸᱫᱚ ᱱᱤᱱᱟᱹᱜ ᱩᱴᱷᱟᱹᱣ ᱟᱠᱟᱱᱟ᱾ ᱱᱚᱜᱼᱚ ᱱᱚᱝᱠᱟ ᱡᱩᱫᱤ ᱵᱚ ᱠᱟᱹᱢᱤᱭᱟ, ᱮᱱᱠᱷᱟᱱ ᱚᱱᱟ ᱰᱷᱩᱞᱟᱹᱵᱟᱹᱱᱫᱤ ᱠᱮᱴᱮᱡ ᱫᱟᱲᱮᱭᱟᱜᱼᱟ᱾ ᱟᱨ ᱡᱩᱫᱤ ᱵᱟᱵᱚ ᱠᱟᱹᱢᱤᱭᱟ, ᱵᱟᱨ ᱫᱷᱟᱣ ᱜᱟᱱ ᱵᱚ ᱰᱤᱯᱚᱡᱤᱴᱟ, ᱚᱱᱟ ᱠᱷᱟᱛᱟ ᱚᱸᱰᱮ ᱜᱮ ᱛᱟᱦᱮᱱᱟ, ᱢᱟᱨᱟᱝ ᱩᱛᱟᱹᱨ ᱠᱷᱟᱛᱟ, ᱟᱨ ᱚᱞ ᱫᱚ ᱵᱟᱭ ᱚᱞᱚᱜᱚᱜᱼᱟ᱾ ᱠᱟᱱᱟ ᱪᱮ ᱵᱟᱝ ᱠᱟᱱᱟ, ᱢᱟᱥᱮ ᱞᱟᱹᱭ ᱯᱮ? ᱛᱮᱬᱩ ᱫᱩᱲᱩᱵ ᱠᱷᱟᱱ ᱫᱚᱵᱚ ᱚᱱᱟ ᱦᱚᱸᱵᱚ ᱪᱟᱨᱪᱟᱭᱟ, ᱢᱟᱲᱟᱝᱟᱜ ᱛᱤᱱᱟᱹᱜ ᱴᱟᱠᱟ ᱟᱠᱟᱱᱟ, ᱱᱤᱭᱟᱹ ᱫᱷᱟᱣ ᱛᱤᱱᱟᱹᱜ ᱦᱩᱭᱮᱱᱟ, ᱚᱱᱟ ᱰᱤᱯᱚᱡᱤᱴ ᱟᱠᱟᱱᱟ᱾ ᱡᱩᱫᱤ ᱚᱱᱟ ᱴᱟᱠᱟ ᱛᱟᱦᱮᱱᱟ, ᱚᱱᱟ ᱴᱟᱠᱟ ᱯᱮ ᱢᱮᱱᱟ ᱪᱮᱫ ᱨᱮ ᱠᱟᱹᱢᱤ ᱨᱮ ᱞᱟᱜᱟᱜᱼᱟ? ᱱᱚᱜᱼᱚᱭ ᱡᱟᱦᱟᱸ ᱡᱟᱹᱛᱤ ᱥᱟᱶᱛᱟ ᱞᱟᱦᱟ ᱞᱟᱹᱜᱤᱫ ᱵᱚ ᱢᱮᱱᱮᱫ ᱫᱚ, ᱵᱟᱠᱷᱟᱱ ᱫᱩᱜ ᱫᱟᱨᱟᱢ ᱞᱟᱹᱜᱤᱫ, ᱱᱩᱠᱩ ᱡᱟᱦᱟᱸ ᱱᱤᱢᱩ ᱵᱟᱹᱵᱩ ᱛᱟᱠᱚ ᱪᱮ ᱵᱟᱠᱷᱟᱱ ᱨᱚᱢᱮᱥ ᱵᱟᱹᱵᱩ ᱛᱟᱠᱚ ᱠᱚ ᱦᱤᱡᱩᱜ ᱠᱟᱱ ᱫᱚ, ᱱᱩᱠᱩ ᱫᱚᱠᱚ ᱟᱹᱭᱩᱨ ᱵᱚᱱᱟ, ᱞᱟᱹᱭ ᱟᱠᱚ ᱱᱟ ᱠᱚ᱾ ᱠᱤᱱᱛᱩ ᱫᱩᱜ ᱫᱟᱨᱟᱢ ᱫᱚ ᱚᱠᱚᱭ ᱫᱟᱨᱟᱢᱟ? ᱟᱵᱚ ᱵᱚ ᱫᱟᱨᱟᱢᱟ᱾ ᱛᱮᱦᱮᱧᱟᱜ ᱡᱟᱦᱟᱱᱟᱜ ᱜᱮ ᱟᱱᱟᱴ ᱦᱩᱭ ᱟᱠᱟᱱᱟ, ᱟᱵᱚ ᱴᱚᱞᱟ ᱨᱮ ᱥᱠᱩᱞ ᱵᱟᱹᱱᱩᱜᱼᱟ ᱪᱮ ᱨᱟᱥᱛᱟ ᱵᱟᱹᱱᱩᱜᱼᱟ ᱪᱮ ᱴᱮᱠᱚᱡ ᱵᱟᱹᱱᱩᱜ ᱟᱱᱟ, ᱚᱠᱟ ᱵᱚ ᱪᱟᱞᱟᱜᱼᱟ ᱟᱵᱚ? ᱵᱞᱚᱠ ᱵᱚ ᱪᱟᱞᱟᱜᱼᱟ ᱪᱮ ᱵᱟᱠᱷᱟᱱ ᱠᱚᱞᱮᱠᱴᱚᱨ ᱴᱷᱮᱱ ᱵᱚ ᱪᱟᱞᱟᱜᱼᱟ ᱪᱮ? ᱪᱮᱫ ᱞᱮᱠᱟ ᱵᱚ ᱪᱟᱞᱟᱜᱼᱟ? ᱟᱹᱭᱩᱨᱤᱭᱟᱹᱡ ᱢᱟᱵᱚ ᱧᱟᱢ ᱠᱮᱫᱟ ᱢᱤᱫ ᱦᱚᱲ, ᱟᱞᱮ ᱵᱟᱞᱮ ᱵᱟᱰᱟᱭᱟ ᱚᱞᱚᱜ, ᱚᱞ ᱟᱞᱮ ᱢᱮ᱾ ᱡᱩᱫᱤ ᱱᱚᱜᱼᱚ ᱱᱚᱣᱟ ᱰᱷᱩᱞᱟᱹᱵᱟᱹᱱᱫᱤ ᱠᱮᱴᱮᱡ ᱛᱟᱦᱮᱱᱟ, ᱵᱟᱲᱟᱭ ᱠᱟᱜ ᱯᱮ, ᱢᱟᱹᱡᱷᱤ ᱵᱟᱵᱟᱭ ᱢᱮᱱ ᱜᱚᱫ ᱠᱟᱜ ᱢᱟ, ᱵᱟᱝᱟ ᱢᱤᱫᱴᱮᱡ 407 ᱮ ᱞᱟᱜᱟᱣ ᱢᱟ, ᱡᱚᱛᱚ ᱠᱚᱲᱟ ᱠᱩᱲᱤ ᱯᱮ ᱪᱟᱞᱟᱜᱼᱟ᱾ ᱪᱟᱞᱟᱣ ᱫᱟᱲᱮᱭᱟᱜᱼᱟ ᱪᱮ ᱯᱮ ᱵᱟᱝᱟ? ᱤᱠᱷᱟᱹᱱ ᱱᱚᱝᱠᱟ ᱡᱩᱫᱤ ᱵᱷᱮᱡᱟ ᱯᱮ ᱢᱟ, ᱚᱠᱚᱭ ᱠᱚᱫᱚ ᱯᱮ ᱪᱟᱞᱟᱣᱟ ᱟᱨ ᱚᱠᱚᱭ ᱠᱚᱫᱚ ᱯᱮ ᱵᱟᱝᱟ᱾ ᱚᱱᱠᱟ ᱦᱩᱭᱩᱜᱼᱟ ᱪᱮ ᱵᱟᱝ? ᱟᱨ ᱡᱩᱫᱤ ᱱᱚᱣᱟ ᱠᱷᱚᱱᱟᱜ ᱦᱤᱡᱩᱜᱼᱟ, ᱚᱠᱟ ᱰᱷᱩᱞᱟᱹᱵᱟᱹᱱᱫᱤ ᱠᱷᱚᱱᱟᱜ, ᱥᱚᱲᱟ ᱤᱧᱟᱹᱜ ᱯᱩᱭᱥᱟᱹ ᱦᱚᱸᱭᱟ ᱚᱸᱰᱮ ᱢᱟ ᱪᱟᱞᱟᱜ ᱠᱟᱱ ᱜᱮᱭᱟ, ᱤᱧ ᱫᱚ ᱤᱧ ᱵᱟᱝᱠᱷᱟᱱ ᱤᱧᱤᱡ ᱜᱤᱫᱽᱨᱟᱹ ᱨᱮᱦᱚᱸᱭ ᱪᱟᱞᱟᱜ ᱢᱟᱜᱮ᱾ ᱱᱚᱝᱠᱟ ᱦᱩᱭᱩᱜᱼᱟ, ᱜᱟᱹᱰᱤ ᱨᱮ ᱥᱤᱴ ᱵᱟᱭ ᱧᱟᱢᱚᱜ, ᱤᱧ ᱞᱟᱹᱭ ᱟᱯᱮ ᱠᱟᱱᱟ᱾ ᱱᱚᱣᱟ ᱟᱹᱰᱤ ᱥᱟᱹᱨᱤ ᱠᱟᱛᱷᱟᱧ ᱞᱟᱹᱭ ᱟᱯᱮ ᱠᱟᱱᱟ᱾ ᱟᱨ ᱱᱚᱝᱠᱟ ᱛᱮ ᱡᱩᱫᱤ ᱟᱵᱚ ᱡᱟᱹᱛᱤ ᱵᱟᱵᱚ ᱠᱮᱴᱮᱡᱟ, ᱚᱱᱟ ᱡᱟᱦᱟᱱᱟᱜ ᱵᱚ ᱠᱷᱚᱡᱽ ᱠᱟᱱ ᱫᱚ, ᱢᱟᱱᱮ ᱟᱹᱰᱤᱜᱟᱱ ᱠᱷᱚᱡᱽ ᱛᱟᱵᱚ ᱢᱮᱱᱟᱜᱼᱟ, ᱚᱛ ᱦᱟᱥᱟ ᱫᱩᱜ ᱫᱟᱨᱟᱢ ᱦᱚᱸ ᱢᱮᱱᱟᱜᱼᱟ, ᱡᱟᱦᱮᱨ ᱫᱩᱜ ᱫᱟᱨᱟᱢ ᱦᱚᱸ ᱢᱮᱱᱟᱜᱼᱟ, ᱵᱚᱸᱜᱟ ᱵᱩᱨᱩ ᱠᱚ, ᱵᱩᱡᱷᱟᱹᱣ, ᱫᱷᱚᱨᱚᱢ ᱦᱚᱸ ᱡᱩᱲᱩ ᱦᱚᱸ ᱵᱟᱵᱚ ᱧᱟᱢ ᱟᱠᱟᱜᱼᱟ᱾ ᱚᱞ ᱪᱤᱠᱤ ᱦᱚᱸ ᱛᱮᱦᱮᱧ ᱡᱟᱦᱟᱸ ᱠᱚ ᱢᱮᱱᱮᱜᱼᱟ, ᱟᱵᱚ ᱜᱮᱵᱚ ᱯᱟᱲᱦᱟᱜ ᱠᱟᱱᱟ ᱴᱚᱞᱟ ᱨᱮᱜᱮ, ᱚᱱᱟ ᱡᱟᱦᱟᱸ ᱠᱮᱡᱤ ᱠᱷᱚᱱ ᱯᱤᱡᱤ ᱯᱟᱲᱦᱟᱜ ᱨᱮᱭᱟᱜ ᱠᱟᱛᱷᱟ, ᱚᱱᱟ ᱟᱹᱭᱫᱟᱹᱨᱤ ᱛᱮᱦᱮᱧ ᱫᱷᱟᱹᱨᱤᱡ ᱵᱟᱭ ᱧᱟᱢ ᱟᱠᱟᱱᱟ᱾ ᱥᱚᱨᱠᱟᱨ ᱠᱚᱫᱚ ᱫᱤᱱ ᱜᱮᱠᱚ ᱢᱮᱱᱮᱜᱼᱟ, ᱦᱚᱸ ᱯᱟᱲᱦᱟᱣ ᱦᱚᱪᱚ ᱯᱮᱭᱟᱞᱮ, ᱯᱟᱲᱦᱟᱣ ᱦᱚᱪᱚ ᱯᱮᱭᱟᱞᱮ, ᱫᱤᱱ ᱜᱮ ᱦᱟᱹᱠᱩ ᱦᱟᱹᱠᱩ ᱨᱚᱴᱮ, ᱪᱚᱯᱚᱡᱟ ᱱᱟᱦᱟᱜ ᱯᱮ ᱟᱢᱵᱽᱲᱟ ᱴᱚᱴᱮ᱾ ᱵᱩᱡᱷᱟᱹᱣᱮᱫᱼᱟ ᱛᱚᱯᱮ? ᱛᱮᱬᱩ ᱱᱚᱜᱼᱚ ᱱᱚᱝᱠᱟᱛᱮ ᱟᱵᱚ ᱛᱮ ᱵᱟᱵᱚ ᱠᱮᱴᱮᱡ ᱞᱮᱱᱠᱷᱟᱱ ᱫᱚ ᱚᱱᱟ ᱫᱚ ᱵᱟᱝ ᱦᱩᱭ ᱫᱟᱲᱮᱭᱟᱜᱼᱟ᱾ ᱱᱚᱣᱟ ᱯᱮ ᱯᱟᱹᱛᱭᱟᱹᱜ ᱠᱟᱱᱟ ᱪᱮ ᱵᱟᱝ? ᱩᱫᱟᱦᱚᱨᱚᱱ ᱫᱚ ᱱᱚᱣᱟᱧ ᱞᱟᱹᱭ ᱟᱯᱮᱭᱟ, ᱱᱩᱠᱩ ᱡᱟᱦᱟᱸ ᱮᱴᱟᱜ ᱡᱟᱹᱛ ᱠᱚᱵᱚ ᱧᱮᱞ ᱠᱚᱣᱟ, ᱡᱟᱦᱟᱸᱭ ᱠᱚ ᱦᱤᱱᱫᱩ ᱫᱷᱚᱨᱚᱢ ᱨᱤᱱ, ᱧᱩᱛᱩᱢ ᱵᱚ ᱢᱮᱱ ᱨᱮᱦᱚᱸ ᱵᱟᱹᱲᱤᱡ ᱫᱚ ᱵᱟᱝᱜᱮ, ᱩᱱᱠᱩ ᱡᱟᱦᱟᱸ ᱥᱚᱨᱚᱥᱚᱛᱤ ᱥᱤᱥᱩ ᱢᱚᱱᱫᱤᱨ ᱠᱚ ᱵᱮᱱᱟᱣ ᱟᱠᱟᱫ ᱫᱚ, ᱟᱸᱡᱚᱢ ᱵᱟᱲᱟ ᱟᱠᱟᱫ ᱪᱮ ᱯᱮ? ᱚᱱᱟ ᱫᱚ ᱯᱨᱟᱭᱵᱷᱮᱴ ᱛᱮᱜᱮ ᱪᱟᱹᱞᱩᱜ ᱠᱟᱱᱟ, ᱜᱚᱵᱷᱢᱮᱱᱴ ᱫᱚ ᱵᱟᱭ ᱵᱮᱱᱟᱣ ᱟᱠᱟᱫ ᱠᱚᱣᱟ᱾ ᱡᱟᱦᱟᱸ ᱢᱩᱥᱞᱟᱹ ᱱᱟᱦᱟᱜ ᱠᱚ ᱵᱚ ᱢᱮᱱᱮᱫ ᱫᱚ, ᱢᱩᱥᱚᱞᱢᱟᱱ ᱠᱚ, ᱩᱱᱠᱩᱣᱟᱜ ᱢᱟᱫᱽᱨᱟᱥᱟ ᱥᱠᱩᱞ ᱢᱮᱱᱟᱜᱼᱟ, ᱚᱱᱟ ᱜᱚᱵᱷᱢᱮᱱᱴ ᱫᱚ ᱵᱟᱭ ᱵᱮᱱᱟᱣ ᱟᱠᱟᱫ ᱠᱚᱣᱟ, ᱟᱠᱚ ᱛᱮᱜᱮ ᱠᱚ ᱵᱮᱱᱟᱣ ᱟᱠᱟᱫ᱾ ᱚᱱᱠᱟᱜᱮ ᱡᱟᱦᱟᱸ ᱠᱷᱨᱤᱥᱴᱤᱭᱟᱱ ᱠᱚ ᱵᱚ ᱢᱮᱱᱮᱫ ᱫᱚ, ᱩᱱᱠᱩᱣᱟᱜ ᱚᱱᱟ ᱥᱮᱱᱴ ᱢᱮᱨᱤ ᱥᱠᱩᱞ ᱠᱚ, ᱤᱝᱞᱤᱥ ᱢᱤᱰᱤᱭᱟᱢ ᱥᱠᱩᱞ ᱠᱚ, ᱚᱱᱟ ᱟᱠᱚ ᱛᱮᱜᱮ ᱠᱚ ᱵᱮᱱᱟᱣ ᱟᱠᱟᱫ᱾ ᱚᱠᱟ ᱞᱮᱠᱟ ᱨᱮᱠᱚ ᱵᱮᱱᱟᱣ ᱠᱮᱜᱼᱟ? ᱱᱚᱜᱼᱚᱭ ᱡᱟᱦᱟᱸ ᱴᱟᱠᱟ ᱠᱚ ᱫᱚᱦᱚ ᱟᱠᱟᱫ ᱫᱚ ᱡᱩᱜᱽ ᱡᱟᱯᱟᱜ ᱠᱷᱚᱱ, ᱚᱱᱟ ᱴᱟᱠᱟ ᱛᱮᱜᱮ ᱚᱱᱟ ᱥᱠᱩᱞ ᱠᱚ ᱵᱮᱱᱟᱣ ᱟᱠᱟᱫᱼᱟ ᱟᱨ ᱚᱱᱟ ᱛᱮᱜᱮ ᱜᱤᱫᱽᱨᱟᱹ ᱯᱤᱫᱽᱨᱟᱹ ᱠᱚ ᱚᱞ ᱦᱚᱪᱚᱭᱮᱫ ᱠᱚᱣᱟ᱾ ᱵᱩᱡᱷᱟᱹᱣ ᱫᱟᱲᱮᱭᱟᱫᱼᱟ ᱯᱮ? ᱤᱠᱷᱟᱹᱱ ᱟᱵᱚ ᱫᱚ ᱪᱮᱫ ᱵᱚ ᱪᱮᱠᱟ ᱠᱮᱜᱼᱟ? ᱟᱯᱮ ᱫᱚ ᱵᱟᱹᱧ ᱫᱳᱥᱮᱫ ᱯᱮᱭᱟ, ᱟᱵᱚ, ᱤᱧ ᱦᱚᱸ ᱚᱱᱟ ᱵᱷᱤᱛᱨᱤ ᱨᱮ᱾ ᱚᱱᱟ ᱴᱟᱠᱟ ᱯᱩᱭᱥᱟᱹ ᱛᱮᱫᱚ ᱪᱮᱫ ᱵᱚ ᱪᱮᱠᱟ ᱠᱮᱜᱼᱟ? ᱯᱷᱩᱴᱵᱚᱞ ᱮᱱᱮᱡ ᱵᱚ ᱠᱚᱨᱟᱣ ᱠᱮᱜᱼᱟ᱾ ᱚᱱᱟ ᱴᱟᱠᱟ ᱯᱩᱭᱥᱟᱹ ᱛᱮᱫᱚ ᱪᱮᱫ ᱵᱚ ᱪᱮᱠᱟ ᱠᱮᱜᱼᱟ? ᱥᱤᱨᱯᱷᱟᱹ ᱥᱳᱲᱮ, ᱰᱤᱡᱮ ᱞᱟᱜᱽᱬᱮ ᱵᱚ ᱠᱚᱨᱟᱣ ᱠᱮᱜᱼᱟ᱾ ᱦᱳᱭᱛᱳ ᱟᱵᱚ ᱮᱞᱟᱠᱟ ᱨᱮ ᱚᱱᱟ ᱰᱤᱡᱮ ᱞᱟᱜᱽᱬᱮ ᱵᱟᱹᱱᱩᱜ ᱟᱱᱟ, ᱡᱟᱦᱟᱸ ᱠᱚᱨᱮ ᱱᱚᱣᱟ ᱥᱳᱥᱟᱞ ᱢᱤᱰᱤᱭᱟ ᱠᱚᱨᱮ ᱞᱮ ᱧᱮᱞᱮᱜᱼᱟ, ᱛᱮ ᱦᱚᱞᱟ ᱜᱮᱧ ᱧᱮᱧᱮᱞ ᱠᱟᱱ ᱛᱟᱦᱮᱸᱫ, 10ᱴᱤ ᱰᱨᱮᱥᱤᱝ ᱴᱮᱵᱩᱞ ᱠᱚ ᱫᱚᱦᱚ ᱟᱠᱟᱫᱼᱟ᱾ ᱟᱨᱦᱚᱸ ᱚᱸᱰᱮ ᱚᱱᱟ ᱰᱳᱱᱮᱴᱮᱰ ᱵᱟᱭ ᱠᱚ ᱚᱞ ᱟᱠᱟᱫᱼᱟ, ᱢᱟᱱᱮ ᱢᱤᱫ ᱦᱚᱲᱮ ᱮᱢ ᱟᱠᱟᱫᱼᱟ ᱱᱟᱦᱟᱜ᱾ ᱢᱤᱫᱴᱮᱡ ᱰᱨᱮᱥᱤᱝ ᱴᱮᱵᱩᱞ ᱨᱮᱭᱟᱜ ᱫᱟᱢ 5000 ᱠᱷᱚᱱ 10,000, ᱱᱚᱣᱟ ᱵᱟᱲᱟᱭ ᱠᱟᱜ ᱯᱮ, 5000 ᱠᱷᱚᱱ ᱛᱤᱱ ᱦᱚᱸ ᱠᱚᱢ ᱫᱚ ᱵᱟᱝ ᱦᱩᱭᱩᱜᱼᱟ᱾ ᱩᱱᱤ ᱥᱟᱱᱛᱟᱲ ᱜᱮ ᱫᱩ ᱱᱟᱦᱟᱜ ᱱᱚᱣᱟ ᱡᱟᱹᱛᱤ ᱥᱟᱶᱛᱟ ᱞᱟᱹᱜᱤᱫ ᱠᱚᱭᱮ ᱢᱮ ᱡᱮ ᱢᱟᱹᱡᱷᱤ ᱰᱷᱩᱞᱟᱹ ᱨᱮ ᱱᱚᱜᱼᱚᱭ ᱢᱤᱫᱴᱮᱡ ᱮᱠᱟᱣᱩᱱᱴ ᱞᱮ ᱠᱷᱩᱞᱟᱹᱣ ᱟᱠᱟᱫ, ᱱᱚᱣᱟ ᱫᱚ ᱤᱧᱟᱹᱜ ᱦᱚᱸ ᱵᱟᱝ, ᱟᱢᱟᱜ ᱦᱚᱸ ᱵᱟᱝ, ᱡᱚᱛᱚ ᱦᱚᱲᱟᱜ ᱠᱟᱱᱟ, ᱱᱚᱰᱮ ᱮᱢᱚᱜ ᱢᱮ 5000, ᱵᱟᱭ ᱮᱢᱚᱜᱼᱟ᱾ ᱮᱢᱚᱜᱼᱟ? ᱱᱚᱣᱟ ᱫᱚ ᱤᱠᱷᱟᱹᱱ ᱡᱟᱹᱛᱤ, ᱥᱟᱶᱛᱟ, ᱫᱷᱚᱨᱚᱢ ᱡᱚᱛᱚᱣᱟᱜ ᱫᱩᱜ ᱫᱟᱨᱟᱢᱚᱜᱼᱟ᱾ ᱱᱚᱣᱟ ᱛᱮᱫᱚ ᱡᱚᱛᱚᱣᱟᱜ ᱫᱩᱜ ᱫᱟᱨᱟᱢᱚᱜᱼᱟ᱾ ᱚᱱᱮ ᱡᱟᱦᱟᱸᱭ ᱮᱢ ᱜᱚᱫ ᱠᱟᱫ ᱫᱚ, ᱚᱱᱮ ᱡᱟᱦᱟᱸ 5000 ᱴᱟᱠᱟ ᱮᱢ ᱜᱚᱫ ᱠᱟᱫ ᱫᱚ, ᱪᱮᱫ ᱫᱩᱜ ᱫᱟᱨᱟᱢᱮᱱᱟ ᱞᱟᱹᱭ ᱯᱮᱥᱮ? ᱪᱟᱯᱟᱫ ᱜᱤᱰᱤ ᱠᱟᱫᱼᱟ ᱠᱚ, ᱪᱟᱯᱟᱫ ᱜᱤᱰᱤ ᱠᱟᱫᱼᱟ ᱠᱚ᱾ ᱛᱮᱦᱮᱧ ᱡᱟᱦᱟᱸ ᱵᱚᱞ ᱵᱚ ᱮᱱᱮᱡ ᱦᱚᱪᱚᱭᱮᱫ ᱫᱚ, ᱚᱠᱟ ᱟᱹᱛᱩ ᱨᱮᱦᱚᱸ ᱞᱟᱠᱷ ᱞᱟᱠᱷ ᱴᱟᱠᱟ ᱠᱷᱚᱱ ᱠᱚᱢ ᱛᱮᱫᱚ ᱵᱚᱞ ᱮᱱᱮᱡ ᱵᱟᱭ ᱦᱩᱭᱩᱜᱼᱟ᱾ ᱵᱟᱲᱟᱭᱮᱫᱼᱟ ᱛᱚᱯᱮ? ᱡᱟᱦᱟᱸ ᱥᱤᱨᱯᱷᱟᱹ ᱥᱳᱲᱮ ᱠᱚ ᱠᱚᱨᱟᱣᱮᱫ ᱫᱚ, ᱚᱠᱟ ᱟᱹᱛᱩ ᱨᱮᱦᱚᱸ ᱞᱟᱠᱷ ᱞᱟᱠᱷ ᱴᱟᱠᱟ ᱠᱷᱚᱱ ᱫᱚ ᱠᱚᱢ ᱛᱮᱫᱚ ᱵᱟᱭ ᱦᱩᱭᱩᱜᱼᱟ᱾ ᱚᱱᱟ ᱫᱚ ᱪᱟᱞᱟᱣᱮᱱᱟ, ᱨᱩᱣᱟᱹᱲ ᱫᱚ ᱵᱟᱹᱱᱩᱜ ᱟᱱᱟ᱾ ᱡᱩᱫᱤ ᱩᱱᱠᱩ ᱥᱟᱱᱛᱟᱲ ᱜᱮ ᱛᱮᱦᱮᱧ ᱛᱮᱦᱮᱧ ᱚᱱᱟ ᱠᱟᱛᱷᱟ ᱜᱮ, ᱫᱷᱚᱨᱚᱢ ᱠᱟᱛᱷᱟ ᱵᱚ ᱜᱟᱞᱢᱟᱨᱟᱜ ᱠᱟᱱᱟ ᱪᱮ ᱱᱟᱦᱟᱜ, ᱤᱧ ᱱᱟᱦᱟᱜ ᱯᱟᱨᱟᱵᱽ ᱯᱩᱱᱟᱹᱭ ᱠᱟᱛᱷᱟᱧ ᱞᱟᱹᱭ ᱟᱯᱮᱭᱟ ᱚᱱᱛᱮ ᱛᱟᱭᱚᱢ ᱛᱮ᱾ ᱫᱷᱚᱨᱚᱢ ᱠᱟᱛᱷᱟ ᱡᱚᱠᱷᱚᱱ ᱵᱚ, ᱥᱳᱥᱟᱞ ᱢᱤᱰᱤᱭᱟ ᱠᱚᱨᱮ ᱯᱮ ᱵᱟᱲᱟᱭᱮᱫ ᱜᱮᱭᱟ, ᱟᱹᱰᱤ ᱜᱟᱱ ᱡᱟᱦᱮᱨ ᱨᱮ ᱠᱚ ᱞᱟᱯᱟ ᱞᱩᱸᱰᱟᱹ ᱠᱟᱛᱮ ᱦᱟᱹᱬᱩ ᱵᱚᱸᱜᱟ ᱠᱚᱠᱚ ᱫᱚᱦᱚ ᱟᱠᱟᱫ ᱠᱚᱣᱟ᱾ ᱟᱫᱷᱟᱱ ᱡᱟᱦᱮᱨ ᱠᱚᱨᱮ ᱫᱚ ᱪᱮᱫ ᱠᱚᱪᱚ ᱠᱚ ᱵᱮᱱᱟᱣ ᱠᱮᱜᱼᱟ, ᱚᱯᱷᱤᱥ ᱠᱚ ᱪᱮ ᱪᱮᱫ ᱠᱚ᱾ ᱟᱫᱷᱟᱱ ᱡᱟᱦᱮᱨ ᱠᱚᱫᱚ ᱠᱚ 144 ᱠᱮᱜᱼᱟ᱾ ᱱᱚᱣᱟ ᱠᱟᱛᱷᱟ ᱯᱮ ᱵᱟᱲᱟᱭ ᱟᱠᱟᱫᱼᱟ ᱪᱮ ᱵᱟᱝ? ᱡᱩᱫᱤ ᱩᱱᱠᱩ ᱥᱟᱱᱛᱟᱲ ᱜᱮ ᱱᱚᱝᱠᱟᱱ ᱩᱭᱦᱟᱹᱨ ᱵᱚᱫᱚᱞ ᱠᱟᱛᱮ ᱚᱱᱟ ᱴᱟᱠᱟ ᱠᱚ ᱫᱚᱦᱚᱭᱟ ᱪᱮ, ᱢᱤᱫ ᱥᱮᱨᱢᱟ ᱨᱮᱜᱮ ᱢᱤᱫᱴᱮᱡ ᱡᱟᱦᱮᱨ ᱨᱟᱠᱷᱟ ᱫᱚᱦᱚᱭᱟ ᱫᱟᱲᱮᱭᱟᱜ ᱯᱮ᱾ ᱡᱟᱦᱟᱸᱭ ᱥᱟᱱᱛᱟᱲ ᱢᱤᱫᱴᱮᱡ ᱵᱚᱞ ᱮᱱᱮᱡ ᱞᱟᱠᱷ ᱞᱟᱠᱷ ᱴᱟᱠᱟ ᱛᱮ ᱠᱚᱨᱟᱣ ᱫᱟᱲᱮᱭᱟᱜ ᱠᱟᱱᱟᱭ, ᱩᱱᱤ ᱥᱟᱱᱛᱟᱲᱟᱜ ᱡᱩᱫᱤ ᱵᱚᱦᱚᱜ ᱮ ᱟᱹᱪᱩᱨ ᱨᱩᱣᱟᱹᱲᱟ ᱪᱮ ᱫᱷᱚᱨᱚᱢ ᱞᱟᱹᱜᱤᱫ ᱱᱚᱣᱟ ᱴᱟᱠᱟᱧ ᱠᱷᱚᱨᱪᱚᱭᱟ, ᱮᱱᱠᱷᱟᱱ ᱡᱟᱦᱮᱨ ᱥᱩᱨᱚᱠᱠᱷᱟ ᱠᱟᱛᱮ ᱛᱟᱦᱮᱱᱟ ᱡᱚᱛᱚ ᱦᱚᱲᱟᱜ᱾ ᱯᱟᱹᱛᱭᱟᱹᱜ ᱠᱟᱱᱟ ᱪᱮ ᱯᱮ ᱵᱟᱝᱟ? ᱵᱟᱝᱠᱷᱟᱱ ᱫᱚ ᱛᱟᱨᱚ ᱡᱟᱹᱞᱤ ᱠᱟᱛᱮ ᱨᱮᱦᱚᱸᱢ ᱮᱥᱮᱫᱟ᱾ ᱮᱥᱮᱫ ᱠᱟᱜ ᱠᱷᱟᱱᱮᱢ ᱪᱮᱫ ᱪᱮᱠᱟᱜᱼᱟ? ᱚᱠᱚᱭ ᱦᱚᱸ ᱦᱚᱴᱟᱛ ᱫᱚ ᱵᱟᱭ ᱵᱚᱞᱚᱜᱼᱟ᱾ ᱡᱩᱫᱤ ᱞᱟᱝ ᱞᱟᱝ ᱠᱷᱟᱱ ᱫᱚ ᱥᱮᱛᱟ, ᱥᱩᱠᱨᱤ, ᱦᱚᱲ, ᱯᱩᱥᱤ ᱡᱚᱛᱚ ᱠᱚ ᱵᱚᱞᱚᱱᱟ᱾ ᱵᱚᱞᱚᱱᱟ ᱪᱮ ᱠᱚ ᱵᱟᱝᱟ? ᱮᱱᱠᱷᱟᱱ ᱱᱚᱣᱟ ᱩᱭᱦᱟᱹᱨ ᱛᱤᱥᱮᱢ ᱵᱚᱫᱚᱞᱟ? ᱚᱠᱚᱭ ᱞᱟᱹᱭᱟᱢᱟ ᱟᱢ ᱫᱚ? ᱟᱢᱟᱜ ᱢᱟ ᱫᱤᱥᱟᱹ ᱜᱮ ᱮᱴᱟᱜ ᱥᱮᱫ᱾ ᱱᱚᱜᱼᱚ ᱱᱚᱝᱠᱟ ᱫᱩᱲᱩᱵ ᱠᱟᱛᱮ ᱞᱮ ᱯᱟᱲᱦᱟᱣᱮᱫ ᱠᱚᱣᱟ᱾ ᱱᱚᱜᱼᱚ ᱱᱚᱣᱟ ᱠᱷᱟᱹᱛᱤᱨ ᱞᱮ ᱞᱟᱹᱭ ᱟᱯᱮ ᱠᱟᱱᱟ ᱡᱮ ᱚᱱᱟ ᱫᱤᱥᱟᱹ ᱵᱚᱫᱚᱞ ᱟᱹᱨᱩᱭ ᱯᱮ᱾ ᱚᱱᱟ ᱮᱱᱮᱡ ᱥᱮᱨᱮᱧ, ᱨᱟᱹᱥᱠᱟᱹ ᱨᱚᱢᱚᱡᱽ, ᱚᱱᱟ ᱰᱷᱟᱹᱵᱩᱞ ᱛᱟᱢᱥᱟ ᱠᱷᱚᱱ ᱥᱟᱦᱟ ᱠᱟᱛᱮ ᱡᱟᱹᱛᱤ, ᱥᱟᱶᱛᱟ, ᱫᱷᱚᱨᱚᱢ, ᱞᱟᱠᱪᱟᱨ, ᱚᱞᱪᱤᱠᱤ ᱞᱟᱦᱟ ᱞᱟᱹᱜᱤᱫ ᱠᱚ ᱱᱤᱛᱚᱜ ᱫᱚ ᱵᱚᱫᱚᱞ᱾ ᱟᱨ ᱵᱟᱝᱠᱷᱟᱱ ᱫᱚᱵᱚ ᱪᱟᱵᱟᱜ ᱠᱟᱱᱟ᱾ ᱱᱚᱣᱟ ᱢᱟ ᱮᱱᱟᱝ ᱨᱮᱜᱮ ᱠᱚ ᱞᱟᱹᱭ ᱟᱠᱟᱫ, ᱛᱚᱯᱟ ᱪᱟᱵᱟ ᱦᱩᱭ ᱟᱠᱟᱱᱟ ᱵᱚ᱾ ᱚᱱᱟ ᱯᱩᱥᱴᱟᱹᱣ ᱤᱧ ᱞᱟᱹᱭ ᱦᱚᱴᱚ ᱟᱯᱮ ᱠᱟᱱᱟ᱾ ᱱᱚᱜᱼᱚ ᱱᱚᱣᱟ ᱠᱷᱟᱹᱛᱤᱨ ᱛᱮ ᱡᱩᱫᱤ ᱛᱮᱦᱮᱧ ᱦᱚᱸ ᱵᱟᱠᱚ ᱪᱤᱨᱜᱟᱹᱞᱚᱜᱼᱟ, ᱢᱚᱭᱩᱨᱵᱷᱚᱸᱡᱽ ᱠᱚᱨᱮᱱᱟᱜ ᱟᱹᱰᱤᱜᱟᱱ ᱡᱟᱦᱮᱨ 144 ᱡᱟᱹᱨᱤ ᱦᱩᱭ ᱠᱟᱱᱟ, ᱵᱚᱸᱜᱟ ᱵᱟᱠᱚ ᱫᱟᱲᱮᱭᱟᱜ ᱠᱟᱱᱟ᱾ ᱡᱩᱫᱤ ᱥᱮᱫᱟᱭ ᱠᱷᱚᱱ ᱜᱮ ᱦᱟᱲᱟᱢ ᱠᱚᱣᱟᱜ ᱵᱚᱦᱚᱜ ᱚᱱᱟ ᱛᱟᱦᱮᱸ ᱠᱚᱜᱼᱟ, ᱮᱥᱮᱫ ᱠᱟᱛᱮ ᱠᱚ ᱫᱚᱦᱚ ᱠᱟᱫᱼᱟ, ᱚᱸᱰᱮ ᱟᱨ ᱚᱠᱚᱭ ᱵᱚᱞᱚ ᱫᱟᱲᱮᱭᱟᱜᱼᱟ ᱦᱩᱱᱟᱹᱝ? ᱵᱚᱞᱚ ᱫᱟᱲᱮᱭᱟᱜᱼᱟ ᱠᱚ? ᱟᱫᱚ ᱚᱱᱟ ᱢᱟ ᱚᱱᱟ, ᱟᱫᱚ ᱱᱤᱛᱚᱜ ᱦᱚᱸ ᱞᱟᱯᱟ ᱞᱩᱸᱰᱟᱹᱜ ᱠᱟᱱ ᱨᱮᱦᱚᱸ ᱩᱭᱦᱟᱹᱨ ᱢᱟ ᱵᱟᱭ ᱵᱚᱫᱚᱞᱚᱜ ᱠᱟᱱ ᱫᱚ᱾ ᱵᱟᱝᱟ, ᱥᱮᱫᱟᱭ ᱠᱚᱨᱮᱱ ᱦᱟᱲᱟᱢ ᱵᱟᱵᱟ ᱠᱚᱫᱚ ᱟᱹᱰᱤ ᱱᱟᱯᱟᱭ ᱜᱮᱠᱚ ᱫᱚᱦᱚ ᱞᱮᱫ᱾ ᱩᱱ ᱡᱚᱦᱚᱜᱟᱜ ᱡᱩᱜᱽ ᱚᱱᱩᱥᱟᱨ, ᱟᱸᱡᱚᱢ ᱯᱮ, ᱩᱱ ᱡᱚᱦᱚᱜᱟᱜ ᱡᱩᱜᱽ ᱚᱱᱩᱥᱟᱨ ᱨᱮ ᱚᱱᱟ ᱫᱚ ᱱᱟᱯᱟᱭ ᱜᱮ ᱛᱟᱦᱮᱸᱭᱟ᱾ ᱚᱨᱛᱷᱟᱛ ᱩᱱ ᱡᱚᱦᱚᱜ ᱫᱚ ᱱᱚᱣᱟ ᱟᱹᱛᱩ ᱫᱤᱥᱚᱢ ᱫᱚ ᱟᱵᱚ ᱛᱟᱹᱨᱤ ᱨᱮ ᱛᱟᱦᱮᱸ ᱠᱟᱱᱟ, ᱟᱵᱚ ᱢᱟᱹᱡᱷᱤ ᱵᱟᱵᱟ ᱠᱚ ᱪᱮ ᱟᱹᱛᱩ ᱫᱤᱥᱚᱢ ᱦᱚᱲ ᱡᱟᱦᱟᱸ ᱵᱚ ᱢᱮᱱᱮᱫ ᱛᱟᱦᱮᱸᱫ ᱚᱱᱟ᱾ ᱱᱤᱛᱚᱜ ᱫᱚ ᱥᱚᱨᱠᱟᱨ ᱫᱚ ᱧᱮᱞ ᱧᱟᱢ ᱠᱮᱫ ᱟᱵᱚ ᱴᱷᱮᱱ, ᱚᱠᱟᱨᱮ ᱤᱧ ᱪᱮᱫ ᱤᱧ ᱪᱤᱠᱟᱹᱭᱟ, ᱟᱹᱫᱤᱵᱟᱹᱥᱤ ᱠᱚ ᱚᱠᱟᱨᱮ ᱢᱮᱱᱟᱜ ᱠᱚᱣᱟ ᱚᱸᱰᱮ ᱜᱤᱧ ᱵᱮᱱᱟᱣᱟ᱾ ᱠᱟᱹᱨᱠᱷᱟᱱᱟ ᱚᱠᱟᱨᱤᱧ ᱵᱮᱱᱟᱣᱟ? ᱟᱹᱫᱤᱵᱟᱹᱥᱤ ᱠᱚ ᱚᱠᱟᱨᱮ ᱢᱮᱱᱟᱜ ᱠᱚᱣᱟ? ᱠᱷᱟᱫᱟᱱ ᱚᱠᱟᱨᱤᱧ ᱵᱮᱱᱟᱣᱟ? ᱟᱹᱫᱤᱵᱟᱹᱥᱤ ᱠᱚ ᱚᱠᱟᱨᱮ ᱢᱮᱱᱟᱜ ᱠᱚᱣᱟ? ᱵᱩᱡᱷᱟᱹᱣᱮᱫᱼᱟ ᱛᱚᱯᱮ? ᱮᱱᱠᱷᱟᱱ ᱫᱚ ᱪᱮᱫ ᱠᱚᱴᱚᱠ ᱵᱷᱩᱵᱽᱱᱮᱥᱚᱨ ᱟᱱᱟ ᱤᱭᱟᱹ ᱯᱟᱨᱟᱫᱤᱯ ᱠᱚᱨᱮ ᱡᱟᱭᱜᱟ ᱵᱟᱹᱱᱩᱜᱼᱟ? ᱢᱮᱱᱟᱜ ᱜᱮᱭᱟ᱾ ᱚᱸᱰᱮ ᱠᱟᱹᱨᱠᱷᱟᱱᱟ ᱵᱟᱭ ᱵᱮᱱᱟᱣ ᱫᱟᱲᱮᱭᱟᱜᱼᱟ? ᱠᱟᱨᱚᱱ ᱢᱟᱞ ᱢᱟ ᱫᱤᱱ ᱜᱮ ᱴᱨᱤᱯ ᱴᱨᱤᱯ ᱪᱟᱞᱟᱜ ᱠᱟᱱᱟ᱾ ᱚᱠᱟᱨᱮ? ᱯᱟᱨᱟᱫᱤᱯ᱾ ᱠᱟᱹᱨᱠᱷᱟᱱᱟ ᱵᱟᱭ ᱵᱮᱱᱟᱣ ᱫᱟᱲᱮᱭᱟᱜᱼᱟ? ᱤᱠᱷᱟᱹᱱ ᱪᱮᱫᱟᱜ ᱵᱟᱭ ᱵᱮᱱᱟᱣᱟ? ᱵᱟᱭ ᱵᱮᱱᱟᱣᱟ᱾ ᱚᱱᱟ, ᱚᱱᱮ ᱟᱢ ᱡᱟᱦᱟᱸᱭ ᱢᱩᱪᱟᱹᱫ ᱢᱮ ᱞᱟᱹᱜᱤᱫ ᱮ ᱩᱭᱦᱟᱹᱨ ᱟᱠᱟᱫ ᱫᱚ, ᱟᱡᱟᱜ ᱩᱭᱦᱟᱹᱨ ᱫᱚ ᱟᱹᱫᱤᱵᱟᱹᱥᱤ ᱠᱚᱧ ᱢᱩᱪᱟᱹᱫ ᱠᱚᱣᱟ᱾ ᱟᱢ ᱫᱚ ᱚᱱᱟ ᱞᱟᱹᱜᱤᱫ ᱫᱚ ᱟᱢ ᱫᱚ ᱥᱟᱯᱲᱟᱣ ᱫᱚ ᱵᱟᱹᱱᱩᱜ ᱢᱮᱭᱟ, ᱪᱮᱫ ᱞᱮᱠᱟᱛᱮ ᱤᱧ ᱫᱩᱜ ᱤᱧ ᱫᱟᱨᱟᱢᱚᱜᱼᱟ ᱚᱸᱰᱮ ᱠᱷᱚᱱ᱾ ᱛᱮᱬᱩ ᱛᱮᱦᱮᱧ ᱫᱚ ᱱᱚᱣᱟ ᱠᱷᱟᱹᱛᱤᱨ ᱜᱮᱞᱮ ᱢᱮᱛᱟ ᱠᱚ ᱠᱟᱱᱟ, ᱟᱯᱮ ᱪᱤᱨᱜᱟᱹᱞᱚᱜ ᱯᱮ, ᱪᱮᱸᱜᱷᱟᱜ ᱯᱮ, ᱟᱨ ᱮᱱ ᱮᱱᱟᱝ ᱯᱮ ᱫᱩᱜ ᱫᱟᱨᱟᱢᱚᱜᱼᱟ, ᱟᱨ ᱵᱟᱠᱷᱟᱱ ᱫᱚ ᱵᱟᱯᱮ ᱫᱩᱜ ᱫᱟᱨᱟᱢᱟ᱾ ᱟᱨ ᱚᱱᱮ ᱜᱩᱨᱩ ᱜᱚᱢᱠᱮ ᱛᱟᱹᱠᱤᱱ ᱩᱱ ᱡᱚᱦᱚᱜ ᱨᱮᱜᱮ ᱚᱱᱟ ᱛᱮᱠᱤᱱ ᱚᱞ ᱞᱟᱜᱼᱟ, ᱡᱟᱹᱛᱤ ᱫᱷᱚᱨᱚᱢ ᱴᱚᱞᱚᱢᱚᱞᱚ ᱜᱩᱡᱩᱜ ᱞᱮᱠᱟ ᱧᱮᱞᱚᱜ, ᱡᱮᱛᱮ ᱛᱮᱫᱚ ᱡᱤᱣᱤ ᱡᱟᱹᱛᱤ ᱫᱚᱵᱚᱱ ᱫᱚᱦᱚᱭᱟ ᱠᱤᱱ ᱞᱟᱹᱭᱟ᱾ ᱩᱱ ᱡᱚᱦᱚᱜ ᱠᱤᱱ ᱧᱮᱞ ᱧᱟᱢ ᱞᱟᱜᱼᱟ, ᱡᱟᱹᱛᱤ ᱵᱚ ᱵᱮᱨᱮᱫᱟ, ᱫᱷᱚᱨᱚᱢ ᱵᱚ ᱫᱚᱦᱚᱭᱟ, ᱚᱱᱟ ᱛᱮᱜᱮ ᱡᱤᱣᱤ ᱡᱟᱹᱛᱤ ᱫᱚᱵᱚ ᱫᱚᱦᱚᱭᱟ᱾ ᱡᱟᱹᱛᱤ ᱫᱚ ᱪᱮᱫ? ᱱᱩᱠᱩ ᱡᱟᱦᱟᱸ ᱥᱟᱱᱛᱟᱲ ᱟᱹᱛᱩ ᱨᱮ ᱢᱮᱱᱟᱜ ᱠᱚᱫᱚ ᱦᱚᱲ ᱠᱚ, ᱱᱩᱠᱩ ᱵᱚ ᱵᱮᱨᱮᱫ ᱠᱚᱣᱟ, ᱪᱮᱸᱜᱷᱟ ᱪᱤᱨᱜᱟᱹᱞ ᱠᱚᱣᱟ ᱵᱚ, ᱵᱟᱲᱟᱭ ᱢᱟᱠᱚ ᱡᱟᱹᱛᱤ ᱪᱮᱫ ᱠᱟᱱᱟ, ᱫᱷᱚᱨᱚᱢ ᱪᱮᱫ ᱠᱟᱱᱟ᱾ ᱚᱱᱟᱛᱮ ᱚᱸᱰᱮ ᱠᱤᱱ ᱚᱞ ᱞᱟᱜ ᱪᱮᱫ? ᱡᱟᱹᱛᱤ ᱵᱚ ᱵᱮᱨᱮᱫᱟ, ᱫᱷᱚᱨᱚᱢ ᱵᱚ ᱫᱚᱦᱚᱭᱟ᱾ ᱫᱷᱚᱨᱚᱢ ᱢᱮᱱᱠᱷᱟᱱ ᱫᱚ ᱱᱟᱦᱟᱜ ᱟᱯᱮ ᱫᱚ ᱪᱮᱫ ᱠᱚᱪᱚ ᱯᱮ ᱵᱩᱡᱷᱟᱹᱣᱟ ᱱᱟᱦᱟᱜ ᱟᱹᱰᱤᱜᱟᱱ᱾ ᱵᱩᱡᱷᱟᱹᱣᱮᱫᱼᱟ ᱯᱮ? ᱫᱷᱚᱨᱚᱢ ᱢᱮᱱᱠᱷᱟᱱ ᱫᱚ ᱟᱯᱮ ᱫᱚ ᱴᱟᱴᱠᱟ ᱱᱟᱦᱟᱜ ᱵᱚᱸᱜᱟ ᱵᱩᱨᱩ ᱠᱟᱛᱷᱟ ᱜᱮ ᱱᱟᱦᱟᱜ ᱯᱮ ᱵᱩᱡᱷᱟᱹᱜᱼᱟ᱾ ᱵᱩᱡᱷᱟᱹᱣ ᱪᱮ? ᱦᱮᱸ, ᱫᱚᱦᱚ ᱧᱟᱢᱚᱜ ᱦᱚᱨ ᱜᱮ ᱫᱷᱚᱨᱚᱢ᱾ ᱪᱮᱫ ᱤᱧ ᱢᱮᱱ ᱠᱮᱜᱼᱟ? ᱫᱚᱦᱚ ᱧᱟᱢᱚᱜ ᱦᱚᱨ ᱜᱮ ᱫᱷᱚᱨᱚᱢ᱾ ᱟᱢ ᱡᱟᱦᱟᱸ ᱡᱟᱱᱟᱢᱚᱜ ᱠᱷᱚᱱ ᱜᱩᱡᱩᱜ ᱫᱷᱟᱹᱨᱤᱡ ᱛᱟᱢ ᱠᱟᱹᱢᱤ ᱠᱟᱹᱥᱱᱤ ᱢᱮᱱᱟᱜ ᱫᱚ, ᱪᱷᱩᱛ ᱪᱷᱟᱹᱴᱭᱟᱹᱨ, ᱵᱟᱯᱞᱟ ᱵᱤᱦᱟᱹ, ᱵᱷᱟᱸᱰᱟᱱ ᱛᱮᱞᱢᱟᱦᱟᱱ, ᱥᱟᱶᱛᱮ ᱱᱚᱜᱼᱚᱭ ᱡᱟᱦᱟᱸ ᱵᱚᱸᱜᱟ ᱵᱩᱨᱩ ᱠᱚ, ᱟᱹᱨᱤᱪᱟᱹᱞᱤ ᱠᱚ ᱛᱟᱢ, ᱱᱚᱜᱼᱚ ᱱᱚᱣᱟ ᱠᱚ ᱫᱚᱦᱚ ᱧᱟᱢᱚᱜ ᱦᱚᱨ ᱠᱟᱱᱟ ᱫᱷᱚᱨᱚᱢ ᱫᱚ᱾ ᱱᱚᱣᱟ ᱠᱚ ᱠᱷᱚᱱ ᱡᱩᱫᱤᱢ ᱟᱫ ᱟᱠᱟᱱᱟ, ᱮᱨᱮᱲ ᱟᱠᱟᱜ ᱟᱢ, ᱮᱱᱠᱷᱟᱱ ᱫᱚᱢ ᱪᱟᱵᱟᱭᱮᱱᱟ᱾